ᱜᱟᱹᱰᱤ ᱜᱮ ᱵᱚᱭᱦᱟ ᱠᱩᱢᱵᱽᱲᱩ ᱞᱮᱱᱟ ᱢᱚᱱᱟ ᱫᱟ, ᱵᱩᱡᱷᱟᱹᱣ? ᱛᱚ ᱦᱟᱱᱮ ᱚᱞ ᱪᱤᱠᱤ ᱛᱮ ᱚᱞ ᱱᱤᱛ ᱦᱚᱸ ᱵᱟᱝ ᱢᱮᱴᱟᱣ ᱠᱟᱱᱟ, ᱢᱮᱱᱟᱜ ᱜᱮᱭᱟ ᱚᱸᱰᱮ᱾ ᱟᱨ ᱯᱞᱟᱥ ᱱᱟᱢᱵᱟᱨ ᱠᱚᱫᱚ ᱠᱚ ᱚᱪᱚᱜ ᱟᱠᱟᱜᱼᱟ᱾ ᱟᱫᱚ ᱛᱤᱦᱤᱧ ᱱᱚᱣᱟ ᱜᱟᱹᱰᱤ ᱧᱟᱢ ᱦᱩᱭ ᱠᱟᱱᱟ, ᱵᱩᱡᱷᱟᱹᱣ? ᱡᱚᱛᱚ ᱤᱱᱠᱟ ᱜᱮ ᱢᱮᱱᱟᱜᱼᱟ᱾ ᱟᱫᱚ ᱜᱟᱹᱰᱤ ᱨᱮᱱ ᱫᱚᱠᱟᱱᱫᱟᱨ ᱱᱚᱰᱮ ᱵᱟᱹᱱᱩᱭᱟ ᱱᱚᱜᱼᱚᱭ᱾ ᱟᱨ ᱚᱱᱟ ᱛᱮᱜᱤᱧ ᱢᱮᱱᱟ ᱡᱮ ᱥᱟᱱᱛᱟᱞ ᱵᱚᱭᱦᱟ ᱥᱚᱵ ᱥᱚᱢᱚᱭ ᱤᱭᱩᱱᱤᱴᱤ ᱯᱮ ᱫᱚᱦᱚᱭᱟ, ᱱᱚᱣᱟ ᱵᱟᱭᱤᱠ ᱠᱟᱱ ᱜᱮᱭᱟ᱾ ᱛᱚ ᱴᱷᱤᱠ ᱜᱮᱭᱟ, ᱦᱟᱞᱟᱞᱯᱩᱨ ᱥᱴᱮᱱᱰ ᱨᱮ, ᱵᱩᱡᱷᱟᱹᱣ, ᱱᱚᱜᱼᱚᱭ ᱜᱟᱹᱰᱤ ᱞᱮ ᱧᱟᱢ ᱠᱟᱜᱼᱟ᱾ ᱟᱫᱚ ᱪᱮᱫ ᱢᱟᱢᱞᱟ ᱦᱩᱭᱩᱜ ᱠᱟᱱᱟ ᱦᱟᱸᱜ, ᱵᱟᱲᱟᱭ ᱦᱚᱪᱚᱭᱮᱫ ᱯᱮᱭᱟᱹᱧ ᱦᱟᱸᱜ᱾ ᱛᱚ ᱡᱚᱦᱟᱨ ᱜᱟᱛᱮ ᱠᱚ, ᱟᱨ ᱢᱤᱫᱴᱟᱝ ᱵᱷᱤᱰᱤᱭᱳ ᱡᱚᱛᱚ ᱠᱚ ᱥᱟᱹᱜᱩᱱ ᱫᱟᱨᱟᱢ᱾ ᱛᱚ ᱛᱮᱦᱮᱧᱟᱜ ᱵᱷᱤᱰᱤᱭᱳ ᱨᱮ ᱴᱚᱯᱤᱠ ᱫᱚ ᱦᱩᱭᱩᱜ ᱠᱟᱱᱟ ᱤᱭᱩᱱᱤᱴᱤ᱾ ᱟᱵᱚ ᱦᱚᱲᱟᱜ ᱤᱭᱩᱱᱤᱴᱤ ᱛᱟᱦᱮᱱ ᱠᱷᱟᱱ ᱪᱮᱫ ᱵᱟᱝ ᱦᱩᱭᱩᱜᱼᱟ? ᱛᱚ ᱢᱤᱫᱴᱟᱝ ᱜᱟᱛᱮ ᱠᱚᱲᱟᱣᱟᱜ ᱫᱚ ᱵᱟᱝ, ᱫᱟᱫᱟ ᱠᱟᱱᱟᱭ, ᱛᱚ ᱩᱱᱤᱭᱟᱜ ᱜᱟᱹᱰᱤ ᱠᱩᱢᱵᱽᱲᱩ ᱞᱮᱱᱟ᱾ ᱛᱚ ᱡᱚᱛᱚ ᱦᱚᱲᱟᱜ ᱥᱚᱦᱚᱡᱳᱜᱤᱛᱟ ᱛᱮ ᱡᱮ ᱚᱱᱟ ᱜᱟᱹᱰᱤ ᱧᱟᱢ ᱮᱱᱟ, ᱟᱨ ᱢᱤᱫ ᱦᱚᱲᱟᱜ ᱵᱤᱥᱮᱥ ᱥᱚᱦᱚᱡᱳᱜᱤᱛᱟ ᱠᱟᱨᱚᱱ ᱛᱮ ᱧᱟᱢ ᱟᱠᱟᱱᱟ᱾ ᱛᱚ ᱱᱚᱝᱠᱟ ᱜᱮ ᱡᱟᱦᱟᱸᱭ ᱡᱟᱦᱟᱸ ᱡᱤᱱᱤᱥ ᱜᱮ ᱟᱫᱚᱜ ᱛᱟᱵᱚᱱᱟ, ᱤᱭᱩᱱᱤᱴᱤ ᱯᱮ ᱫᱚᱦᱚᱭᱟ, ᱟᱨ ᱡᱟᱦᱟᱸ ᱨᱮᱜᱮ ᱢᱟᱱᱮ ᱱᱤᱡᱮᱨᱟᱜ ᱦᱚᱠ ᱪᱷᱤᱱᱟᱹᱣ ᱠᱟᱛᱮ ᱯᱮ ᱦᱟᱛᱟᱣᱟ, ᱡᱳᱨ ᱡᱚᱵᱚᱥᱛᱤ, ᱦᱮᱸ᱾ ᱡᱟᱦᱟᱸᱭ ᱮᱴᱟᱜ ᱠᱟᱥᱴ ᱨᱮᱱ ᱡᱮᱱᱚ ᱟᱵᱚᱣᱟᱜ ᱡᱤᱱᱤᱥ ᱵᱟᱠᱚ ᱨᱮᱡ ᱫᱟᱲᱮᱭᱟᱜ ᱵᱚᱱ᱾ ᱛᱚ ᱛᱮᱦᱮᱧ ᱜᱟᱹᱰᱤ ᱧᱟᱢ ᱟᱠᱟᱱᱟ, ᱫᱮᱞᱟ ᱚᱸᱰᱮ ᱡᱟᱦᱟᱱᱟᱜ ᱡᱷᱳᱲ ᱡᱷᱟᱢᱮᱞᱟ ᱦᱩᱭᱩᱜ ᱠᱷᱟᱡ ᱡᱚᱛᱚ ᱦᱚᱲ ᱜᱤᱫᱽᱨᱟᱹᱧ ᱢᱮᱱᱟ ᱛᱤᱸᱜᱩ ᱫᱟᱨᱟᱢᱚᱜᱼᱟ ᱯᱮ, ᱟᱨ ᱱᱚᱝᱠᱟ ᱥᱟᱱᱛᱟᱲ ᱥᱚᱢᱟᱡᱽ ᱵᱚᱱ ᱞᱟᱦᱟ ᱤᱫᱤᱭᱟ᱾ ᱛᱚ ᱴᱷᱤᱠ ᱜᱮᱭᱟ, ᱤᱧ ᱠᱚ ᱯᱷᱳᱱ ᱠᱟᱣᱫᱤᱧᱟ, ᱠᱚ ᱜᱟᱹᱰᱤ ᱠᱚ ᱟᱹᱜᱩᱭᱮᱫᱟ, ᱫᱮᱞᱟ ᱤᱧ ᱧᱮᱞ ᱦᱚᱪᱚᱭᱮᱫ ᱵᱚᱱᱟ, ᱴᱷᱤᱠ ᱜᱮᱭᱟ, ᱢᱤᱫ ᱜᱷᱟᱹᱲᱤ ᱵᱟᱫ, ᱴᱷᱤᱠ ᱜᱮᱭᱟ, ᱫᱮᱞᱟ ᱪᱚᱞᱚ ᱚᱸᱰᱮ᱾ ᱜᱟᱹᱰᱤ ᱜᱮ ᱵᱚᱭᱦᱟ ᱠᱩᱢᱵᱽᱲᱩ ᱞᱮᱱᱟ ᱢᱚᱱᱟ ᱫᱟ, ᱵᱩᱡᱷᱟᱹᱣ? ᱛᱚ ᱦᱟᱱᱮ ᱚᱞ ᱪᱤᱠᱤ ᱛᱮ ᱚᱞ ᱱᱤᱛ ᱦᱚᱸ ᱵᱟᱝ ᱢᱮᱴᱟᱣ ᱠᱟᱱᱟ, ᱢᱮᱱᱟᱜ ᱜᱮᱭᱟ ᱚᱸᱰᱮ᱾ ᱟᱨ ᱯᱞᱟᱥ ᱱᱟᱢᱵᱟᱨ ᱠᱚᱫᱚ ᱠᱚ ᱚᱪᱚᱜ ᱟᱠᱟᱜᱼᱟ᱾ ᱟᱫᱚ ᱛᱤᱦᱤᱧ ᱱᱚᱣᱟ ᱜᱟᱹᱰᱤ ᱧᱟᱢ ᱦᱩᱭ ᱠᱟᱱᱟ, ᱵᱩᱡᱷᱟᱹᱣ? ᱡᱚᱛᱚ ᱤᱱᱠᱟ ᱜᱮ ᱢᱮᱱᱟᱜᱼᱟ᱾ ᱟᱫᱚ ᱜᱟᱹᱰᱤ ᱨᱮᱱ ᱫᱚᱠᱟᱱᱫᱟᱨ ᱱᱚᱰᱮ ᱵᱟᱹᱱᱩᱭᱟ ᱱᱚᱜᱼᱚᱭ᱾ ᱟᱨ ᱚᱱᱟ ᱛᱮᱜᱤᱧ ᱢᱮᱱᱟ ᱡᱮ ᱥᱟᱱᱛᱟᱞ ᱵᱚᱭᱦᱟ ᱥᱚᱵ ᱥᱚᱢᱚᱭ ᱤᱭᱩᱱᱤᱴᱤ ᱯᱮ ᱫᱚᱦᱚᱭᱟ, ᱱᱚᱣᱟ ᱵᱟᱭᱤᱠ ᱠᱟᱱ ᱜᱮᱭᱟ᱾ ᱛᱚ ᱴᱷᱤᱠ ᱜᱮᱭᱟ, ᱦᱟᱞᱟᱞᱯᱩᱨ ᱥᱴᱮᱱᱰ ᱨᱮ, ᱵᱩᱡᱷᱟᱹᱣ, ᱱᱚᱜᱼᱚᱭ ᱜᱟᱹᱰᱤ ᱞᱮ ᱧᱟᱢ ᱠᱟᱜᱼᱟ᱾ ᱟᱫᱚ ᱪᱮᱫ ᱢᱟᱢᱞᱟ ᱦᱩᱭᱩᱜ ᱠᱟᱱᱟ ᱦᱟᱸᱜ, ᱵᱟᱲᱟᱭ ᱦᱚᱪᱚᱭᱮᱫ ᱯᱮᱭᱟᱹᱧ᱾ ᱱᱩᱭ ᱫᱤᱠᱩ ᱛᱤᱦᱤᱧ ᱵᱟᱭ ᱞᱟᱹᱭ ᱞᱮᱠᱷᱟᱡ ᱫᱚ ᱡᱟ ᱵᱚᱱᱫᱚ ᱦᱚᱪᱚᱭ ᱦᱩᱭᱩᱜᱼᱟ᱾ ᱦᱟᱱᱮ ᱦᱟᱸᱰᱮ ᱵᱚᱭᱦᱟ ᱜᱟᱹᱰᱤᱧ ᱩᱫᱩᱜ ᱟᱯᱮ, ᱚᱞ ᱪᱤᱠᱤ ᱚᱞ ᱦᱚᱸ ᱵᱟᱠᱚ ᱢᱮᱴᱟᱣ ᱠᱟᱜ ᱫᱚ᱾ ᱱᱤᱭᱟᱹ ᱠᱷᱚᱵᱚᱨ ᱫᱚ ᱵᱟᱰᱟᱭᱱᱟ, ᱢᱤᱫ ᱫᱤᱱ ᱥᱟᱨ ᱦᱟᱛᱟᱣ ᱠᱤᱱ ᱦᱮᱡ ᱞᱮᱱᱟ ᱱᱚᱛᱮ᱾ ᱦᱮᱸ᱾ ᱟᱫᱚ ᱥᱟᱨ ᱦᱟᱛᱟᱣ ᱛᱮᱠᱤᱱ, ᱟᱫᱚ ᱩᱱᱤ ᱢᱮᱱᱫᱟ, "ᱧᱮᱞ, ᱧᱮᱞ, ᱱᱤᱭᱟᱹ ᱜᱟᱹᱰᱤ ᱵᱮᱱ ᱧᱮᱞᱮᱫ ᱠᱟᱱ?" ᱟᱫᱚ ᱩᱱᱤ ᱜᱤᱫᱽᱨᱟᱹ ᱢᱮᱱᱫᱟ, "ᱟᱪᱪᱷᱟ, ᱯᱷᱳᱴᱳ ᱠᱟᱜ ᱞᱤᱧ ᱥᱮ", ᱯᱷᱳᱴᱳ ᱠᱟᱛᱮ ᱠᱩᱞ ᱞᱮᱫᱟ᱾ ᱟᱫᱚ ᱩᱱᱤ ᱜᱤᱫᱽᱨᱟᱹ ᱢᱮᱱᱫᱟ, "ᱚ, ᱚᱱᱟ ᱜᱟᱹᱰᱤ ᱠᱟᱱ ᱜᱮᱭᱟ ᱵᱚᱞᱮ᱾" ᱜᱟᱹᱰᱤ ᱠᱟᱱ ᱜᱮᱭᱟ᱾ ᱚᱱᱟᱛᱮ ᱵᱟᱰᱟᱭ ᱟᱫᱚ ᱤᱧ ᱦᱚᱸ ᱞᱟᱹᱭ ᱟᱹᱫᱤᱧᱟ ᱠᱚ, ᱟᱫᱚ ᱯᱟᱹᱛᱭᱟᱹᱣ ᱵᱟᱹᱧ ᱟᱹᱭᱠᱟᱹᱣ ᱠᱟᱫᱟ, ᱯᱟᱥᱮᱡ ᱡᱩᱫᱟᱹ ᱤᱧ ᱦᱚᱸ ᱚᱱᱟ ᱛᱮᱜᱮ᱾ ᱟᱫᱚ ᱮᱢᱚᱱ ᱤᱧ ᱧᱮᱞ ᱠᱮᱫᱟ, ᱱᱤᱛᱚᱜ ᱢᱟ ᱥᱟᱞᱟ ᱚᱞ ᱪᱤᱠᱤ ᱛᱮ ᱚᱞ ᱦᱚᱸ ᱢᱮᱱᱟᱜ ᱜᱮᱭᱟ ᱚᱸᱰᱮ᱾ ᱛᱚ ᱢᱟᱱᱮ ᱜᱤᱫᱽᱨᱟᱹ ᱡᱚᱠᱷᱚᱱ, ᱢᱟᱱᱮ ᱜᱤᱫᱽᱨᱟᱹ ᱠᱚ ᱞᱟᱹᱭ ᱫᱟ, ᱟᱞᱚᱢ ᱢᱮᱱᱟ ᱡᱮ ᱟᱞᱚᱢ ᱯᱟᱹᱛᱭᱟᱹᱜᱼᱟ, ᱯᱮᱦᱞᱮ ᱟᱢ ᱡᱟᱪᱟᱭ ᱞᱮᱢ, ᱦᱮᱸ, ᱥᱟᱹᱨᱤ ᱠᱟᱱᱟ, ᱦᱮᱸ᱾ ᱤᱧ ᱡᱮᱧ ᱢᱮᱱᱫᱟ ᱜᱟᱹᱰᱤ ᱠᱚ ᱧᱟᱢ ᱠᱮᱫᱟ, ᱵᱮᱡᱟ ᱠᱚ ᱯᱟᱞᱴᱟᱣ ᱠᱟᱜ ᱥᱮ ᱪᱮᱫ ᱠᱚᱪᱚᱝ, ᱪᱚᱯᱚᱡ ᱪᱮᱫ ᱦᱚᱸ ᱵᱟᱠᱚ ᱯᱟᱞᱴᱟᱣ ᱠᱟᱜ᱾ ᱚᱱᱟ ᱩᱱᱠᱤᱱ ᱜᱮ ᱞᱟᱹᱭ ᱠᱟᱱᱟ, ᱢᱮᱱᱫᱟ ᱱᱟᱢᱵᱟᱨ ᱫᱚ ᱵᱟᱹᱱᱩᱜᱼᱟ, ᱢᱮᱱᱫᱟ ᱱᱟᱢᱵᱟᱨ ᱵᱟᱹᱱᱩᱜᱼᱟ᱾ ᱦᱟᱱᱮ ᱦᱚᱲ ᱛᱮ ᱚᱞ ᱮᱭᱟ ᱡᱚᱛᱚ ᱢᱮᱱᱟᱜ ᱜᱮ᱾ ᱦᱮᱸ, ᱚᱱᱟ ᱜᱮ ᱟᱹᱪᱩᱨ ᱠᱟᱛᱮ ᱧᱮᱞ ᱫᱟ, ᱦᱤᱡᱩᱜ ᱢᱮ, ᱦᱤᱡᱩᱜ ᱢᱮ, ᱧᱮᱞ ᱠᱟᱜ ᱜᱮ ᱢᱚᱡᱽ ᱛᱮ᱾ ᱫᱟᱫᱟ ᱞᱮ ᱧᱮᱞ ᱦᱚᱪᱚᱭᱮᱫ ᱯᱮᱭᱟ ᱢᱚᱡᱽ ᱛᱮ, ᱵᱩᱡᱷᱟᱹᱣ? ᱱᱚᱰᱮᱱᱤᱡ ᱢᱟᱹᱞᱤᱠ ᱚᱱᱟᱨ ᱚᱠᱟ ᱥᱮᱫ ᱵᱟᱝ ᱪᱟᱞᱟᱣ ᱠᱟᱱᱟ, ᱱᱚᱜᱼᱚᱭ ᱪᱮᱫ ᱭᱟ ᱦᱚᱲ ᱛᱮ ᱚᱞ, ᱤᱧ ᱢᱟ ᱵᱟᱹᱧ ᱵᱟᱲᱟᱭ ᱯᱟᱲᱦᱟᱣ, ᱞᱟᱹᱭ ᱛᱟᱞᱟᱝ ᱢᱮ ᱪᱮᱫ ᱠᱚ, ᱱᱚᱣᱟ ᱫᱚ ᱪᱮᱫ ᱠᱟᱱᱟ? ᱪᱮᱫ ᱵᱟᱝ ᱠᱚ ᱚᱞ ᱠᱟᱜ, ᱤᱧ ᱫᱚ ᱤᱱᱟᱹ ᱦᱚᱲ ᱛᱮ ᱤᱱᱟᱹ ᱯᱟᱲᱦᱟᱣ ᱵᱟᱹᱧ ᱵᱟᱲᱟᱭᱟ᱾ ᱦᱮᱸ? ᱪᱮᱫ ᱚᱞ ᱠᱟᱱᱟ ᱱᱚᱣᱟ? ᱟᱨ ᱜᱟᱹᱰᱤ ᱢᱟ ᱤᱧ ᱦᱚᱸ ᱟᱭᱢᱟ ᱫᱚᱢᱤᱧ ᱪᱟᱹᱞᱩ ᱟᱠᱟᱫ ᱫᱚ᱾ ᱤᱧ ᱦᱚᱸ ᱟᱭᱢᱟ ᱫᱚᱢᱤᱧ ᱪᱟᱹᱞᱩ ᱟᱠᱟᱫ ᱱᱚᱣᱟ ᱜᱟᱹᱰᱤ, ᱵᱩᱡᱷᱟᱹᱣ? ᱟᱭᱢᱟ ᱫᱤᱱᱤᱧ ᱪᱟᱹᱞᱩ ᱟᱠᱟᱫ, ᱠᱤᱱᱛᱩ ᱦᱚᱲ ᱵᱷᱟᱥᱟ ᱫᱚ ᱪᱮᱫ ᱠᱟᱱᱟ ᱱᱚᱣᱟ? ᱪᱮᱫ ᱚᱞ ᱟᱠᱟᱫ ᱚᱱᱟ ᱫᱚ? ᱚᱱᱟ ᱫᱚ ᱟᱭᱟᱜ ᱧᱩᱛᱩᱢ ᱠᱟᱱᱟ? ᱦᱮᱸ? ᱟᱭᱟᱜ ᱧᱩᱛᱩᱢ ᱠᱟᱱᱟ᱾ ᱦᱚᱲ ᱛᱮ ᱫᱚ ᱦᱟᱯᱮ ᱞᱟᱦᱟ ᱥᱮᱫ ᱠᱷᱚᱱ ᱠᱮᱢᱮᱨᱟ ᱠᱟᱜ ᱞᱟᱹᱜᱤᱫ ᱵᱚᱪᱟ ᱨᱮᱭᱟᱜ ᱪᱮᱫ ᱠᱚ ᱚᱞ ᱟᱠᱟᱫᱼᱟ? ᱢᱟᱱᱮ ᱦᱚᱲ ᱛᱮ ᱵᱟᱹᱧ ᱯᱟᱲᱦᱟᱣ ᱞᱮᱫᱟ, ᱟᱹᱰᱤ ᱥᱚᱨᱚᱢ ᱠᱤ ᱵᱟᱛ᱾ ᱤᱝᱨᱮᱡᱽ ᱨᱮᱱ ᱜᱳᱞᱟᱢ ᱵᱚᱱ ᱵᱮᱱᱟᱣ ᱛᱮ ᱤᱝᱞᱤᱥ ᱛᱮ ᱯᱟᱲᱦᱟᱣ ᱦᱩᱭᱩᱜ ᱠᱟᱱ ᱛᱟᱵᱚᱱᱟ᱾ ᱯᱮᱱᱴ ᱥᱟᱨᱴ ᱦᱚᱸ ᱤᱝᱞᱤᱥ ᱛᱮᱠᱚ ᱦᱚᱨᱚᱜ ᱦᱚᱪᱚᱭᱮᱫ ᱵᱚᱱᱟ ᱵᱚᱪᱟ᱾ ᱠᱷᱟᱹᱞᱤ ᱡᱚᱛᱚ ᱜᱮ ᱠᱚ ᱯᱟᱸᱡᱟᱭᱮᱫ ᱵᱚᱱᱟ ᱤᱝᱞᱤᱥ᱾ ᱟᱫᱚ ᱢᱤᱫ ᱵᱚᱭᱦᱟ ᱱᱚᱜᱼᱚᱭ ᱦᱚᱲ ᱛᱮ ᱚᱞ ᱟᱠᱟᱫᱼᱟ, ᱱᱚᱜᱼᱚ ᱱᱟ ᱜᱮ ᱟᱹᱰᱤ ᱢᱟᱨᱟᱝ ᱡᱤᱱᱤᱥ ᱠᱟᱱᱟ᱾ ᱛᱚ ᱴᱷᱤᱠ ᱜᱮᱭᱟ, ᱫᱮᱞᱟ ᱟᱞᱮ ᱢᱟᱹᱞᱤᱠ ᱦᱮᱡ ᱞᱮᱱ ᱜᱮ, ᱠᱩᱞᱤᱭᱟᱞᱮ ᱚᱠᱚᱭᱟᱜ ᱜᱟᱹᱰᱤ ᱠᱟᱱᱟ, ᱚᱠᱚᱭ ᱟᱹᱜᱩ ᱦᱚᱴᱚ ᱠᱟᱜᱼᱟ᱾ ᱯᱚᱨᱮ ᱛᱮ ᱦᱟᱸᱜ ᱤᱧ ᱵᱟᱲᱟᱭ ᱦᱚᱪᱚ ᱯᱮᱭᱟ ᱪᱮᱫ ᱜᱷᱚᱴᱚᱱᱟ ᱜᱷᱚᱴᱟᱜ ᱠᱟᱱᱟ ᱦᱟᱸᱜ᱾ ᱴᱷᱤᱠ ᱜᱮᱭᱟ, ᱦᱟᱱᱮ ᱦᱟᱸᱰᱮ ᱜᱟᱹᱰᱤ᱾ ᱯᱷᱟᱭᱱᱟᱞᱤ ᱜᱟᱛᱮ ᱠᱚ, ᱱᱤᱛᱚᱜ ᱫᱚᱧ ᱢᱚᱲᱟ ᱠᱟᱱᱟ᱾ ᱢᱤᱫ ᱜᱷᱟᱹᱲᱤ ᱵᱟᱫ ᱦᱟᱸᱜ ᱦᱤᱡᱩᱜᱼᱟ, ᱯᱩᱞᱤᱥ ᱠᱚ ᱦᱤᱡᱩᱜᱼᱟ, ᱟᱫᱚ ᱪᱮᱫ ᱵᱮᱯᱟᱨ ᱦᱩᱭᱩᱜᱼᱟ ᱦᱟᱸᱜ ᱵᱟᱲᱟᱭ ᱦᱚᱪᱚ ᱯᱮᱭᱟ, ᱴᱷᱤᱠ ᱜᱮᱭᱟ? ᱛᱚ ᱴᱷᱤᱠ ᱜᱮᱭᱟ, ᱯᱚᱨᱮ ᱛᱮ ᱥᱮᱱ ᱠᱟᱛᱮ ᱦᱟᱸᱜ ᱤᱧ ᱞᱟᱹᱭ ᱯᱮᱭᱟ, ᱴᱷᱤᱠ ᱜᱮᱭᱟ? ᱤᱭᱩᱱᱤᱴᱤ ᱫᱚᱨᱠᱟᱨ᱾ ᱯᱷᱟᱭᱱᱟᱞᱤ ᱜᱟᱛᱮ ᱠᱚ, ᱴᱨᱮᱱᱤᱝ ᱥᱮᱱᱴᱟᱨ ᱤᱧ ᱦᱮᱡ ᱮᱱᱟ᱾ ᱛᱚ ᱪᱮᱫ ᱦᱟᱸᱜ ᱢᱟᱢᱞᱟ ᱦᱩᱭᱩᱜ ᱠᱟᱱᱟ, ᱯᱚᱨᱮ ᱛᱮᱧ ᱵᱟᱲᱟᱭ ᱦᱚᱪᱚ ᱵᱚᱱᱟ ᱦᱟᱸᱜ᱾ ᱛᱚ ᱴᱷᱤᱠ ᱜᱮᱭᱟ, ᱟᱯᱟᱛᱚᱛᱚ ᱛᱚ ᱯᱷᱟᱭᱱᱟᱞᱤ ᱜᱟᱛᱮ ᱠᱚ, ᱨᱩᱢ ᱤᱧ ᱥᱮᱴᱮᱨ ᱮᱱᱟ᱾ ᱤᱧᱟᱹᱜ ᱠᱟᱹᱢᱤ ᱠᱟᱨᱚᱱ ᱪᱟᱞᱟᱣ ᱞᱮᱱᱟᱹᱧ, ᱛᱚ ᱢᱤᱫᱴᱟᱝ ᱫᱟᱫᱟ ᱠᱚᱣᱟᱜ ᱜᱟᱹᱰᱤ ᱟᱨᱠᱤ ᱠᱩᱢᱵᱽᱲᱩ ᱞᱮᱱᱟ ᱟᱭᱢᱟ ᱫᱤᱱ ᱞᱟᱦᱟ ᱨᱮ ᱵᱟᱹᱭᱦᱟᱹᱲ ᱠᱷᱚᱱ᱾ ᱛᱚ ᱠᱮᱦᱚ ᱠᱚ ᱠᱩᱥᱟᱹᱭ ᱞᱮᱫ ᱠᱩᱢᱵᱽᱲᱩ ᱠᱟᱛᱮ ᱟᱭᱢᱟ ᱫᱤᱱ ᱦᱩᱭᱱᱟ, ᱛᱚ ᱵᱟᱝ ᱧᱟᱢᱚᱜ ᱠᱟᱱᱟ᱾ ᱛᱚ ᱢᱤᱫᱴᱟᱝ ᱟᱞᱮ ᱯᱟᱥᱮ ᱨᱮᱱ ᱜᱮ ᱦᱟᱞᱟᱞᱯᱩᱨ ᱠᱚ ᱢᱮᱛᱟᱜ ᱠᱟᱱᱟ, ᱚᱸᱰᱮ ᱨᱮᱱ ᱜᱤᱫᱽᱨᱟᱹ ᱠᱟᱱᱟᱭ᱾ ᱛᱚ ᱩᱱᱤ ᱦᱚᱸ ᱢᱳᱵᱟᱭᱤᱞ ᱢᱮᱠᱟᱨ ᱠᱟᱱ ᱜᱮᱭᱟ᱾ ᱟᱫᱚ ᱚᱱᱠᱟᱛᱮ ᱥᱟᱨ ᱤᱫᱤ ᱟᱹᱜᱩᱭ ᱦᱤᱡᱩᱜ ᱠᱟᱱᱟ, ᱵᱟᱨ ᱯᱮ ᱫᱤᱱᱮ ᱪᱟᱞᱟᱜ ᱠᱟᱱᱟ᱾ ᱛᱚ ᱚᱱᱟ ᱜᱟᱹᱰᱤ ᱩᱱᱤ ᱦᱚᱸ ᱞᱟᱦᱟᱨᱮ ᱡᱩᱛ ᱵᱟᱲᱟ ᱞᱮᱫᱟ, ᱚᱸᱰᱮ ᱦᱟᱯᱮ ᱡᱷᱟᱵᱚᱨ ᱛᱩᱞ ᱠᱚ ᱢᱮᱛᱟᱜ ᱠᱟᱱ ᱛᱟᱦᱮᱱᱟ ᱚᱸᱰᱮ᱾ ᱟᱫᱚ ᱛᱟᱨᱯᱚᱨᱮ ᱢᱚᱡᱽ ᱛᱮ ᱧᱮᱞ ᱠᱮᱫᱟ, ᱚᱱᱟ ᱜᱟᱹᱰᱤ ᱠᱟᱱ ᱜᱮᱭᱟ᱾ ᱛᱟᱨᱯᱚᱨ ᱩᱱᱤ ᱠᱷᱚᱵᱚᱨᱮ ᱞᱟᱹᱭ ᱟᱫᱮᱭᱟ, ᱛᱟᱨᱯᱚᱨᱮ ᱩᱱᱤ ᱫᱚ ᱤᱧᱮ ᱞᱟᱹᱭ ᱟᱹᱫᱤᱧᱟ, ᱛᱟᱨᱯᱚᱨᱮ ᱟᱨᱦᱚᱸ ᱡᱚᱛᱚ ᱦᱚᱲ ᱠᱚ ᱵᱟᱲᱟᱭ ᱠᱮᱫᱟᱞᱮ᱾ ᱟᱨ ᱪᱟᱞᱟᱣ ᱠᱟᱛᱮ ᱞᱮ ᱵᱷᱮᱨᱤᱯᱷᱟᱭ ᱠᱮᱫᱟ ᱡᱮ ᱚᱱᱟ ᱜᱟᱹᱰᱤ ᱠᱟᱱ ᱜᱮᱭᱟ᱾ ᱛᱚ ᱟᱞᱮ ᱪᱟᱞᱟᱣ ᱠᱟᱛᱮ ᱟᱨ ᱢᱤᱥᱛᱨᱤ ᱨᱮᱱ ᱥᱴᱟᱯ ᱢᱮᱱᱟᱜ ᱠᱚᱣᱟ, ᱚᱱᱟ ᱜᱟᱹᱰᱤ ᱚᱠᱚᱭ ᱟᱹᱜᱩ ᱦᱚᱴᱚ ᱠᱟᱜ ᱵᱟᱭ ᱟᱹᱜᱩ ᱦᱚᱴᱚ ᱠᱟᱜ ᱱᱤᱛ ᱦᱚᱸ ᱛᱚᱞᱟᱥ ᱵᱟᱝ ᱧᱟᱢ ᱠᱟᱱᱟ᱾ ᱦᱮᱸ, ᱛᱚ ᱡᱟᱭᱦᱳᱠ, ᱠᱩᱢᱵᱽᱲᱩ ᱜᱟᱹᱰᱤ ᱠᱟᱱᱟ, ᱠᱩᱢᱵᱽᱲᱩ ᱠᱟᱜᱼᱟ ᱠᱚ, ᱟᱞᱮ ᱨᱮᱱᱟᱜ ᱜᱟᱹᱰᱤ ᱠᱟᱱᱟ᱾ ᱛᱚ ᱴᱷᱤᱠ ᱜᱮᱭᱟ, ᱪᱮᱫ ᱵᱮᱯᱟᱨᱴᱟᱜ ᱦᱟᱸᱜ ᱦᱩᱭᱩᱜ ᱠᱟᱱᱟ, ᱡᱩᱫᱤ ᱥᱮᱱ ᱫᱟᱲᱮᱭᱟᱜ ᱠᱷᱟᱱ ᱧᱮᱞ ᱦᱚᱪᱚ ᱵᱚᱱᱟ᱾ ᱟᱨ ᱱᱚᱝᱠᱟ ᱜᱮ ᱡᱟᱦᱟᱸᱭ ᱜᱮ ᱡᱟᱦᱟᱱᱟᱜ ᱜᱚᱲᱚ ᱥᱚᱯᱚᱦᱚᱫ ᱦᱚᱲ ᱢᱮᱱᱟᱜ ᱵᱚᱱᱟ, ᱛᱚ ᱛᱤᱱᱟᱹᱜ ᱜᱟᱱ ᱯᱮ ᱫᱟᱲᱮᱭᱟᱜᱼᱟ ᱯᱮ ᱜᱚᱲᱚ ᱠᱚᱣᱟ, ᱯᱚᱭᱥᱟ ᱛᱮ ᱠᱷᱟᱱ ᱵᱟᱝ ᱫᱚ ᱥᱚᱸᱜᱮ ᱛᱮ, ᱡᱩᱫᱤ ᱚᱱᱟ ᱮᱨᱤᱭᱟ ᱨᱮᱯᱮ ᱛᱟᱦᱮᱱ ᱠᱷᱟᱱ ᱪᱟᱞᱟᱣ ᱠᱟᱛᱮ ᱯᱮ ᱜᱚᱲᱚ ᱠᱚᱣᱟ᱾ ᱯᱨᱚᱛᱷᱚᱢᱚᱛᱚ ᱡᱟᱦᱟᱸ ᱠᱚ ᱡᱟᱦᱟᱸ ᱞᱮᱠᱟ ᱢᱮᱱᱟᱜ ᱵᱚᱱᱟ ᱟᱯᱟᱛᱚᱛᱚ ᱱᱤᱛᱚᱜ ᱯᱨᱚᱛᱷᱚᱢ ᱵᱚᱱ ᱦᱚᱲ ᱠᱟᱱᱟ᱾ ᱤᱧ ᱧᱮᱞ ᱢᱮ ᱛᱤᱱ ᱱᱟᱥᱮᱭᱟᱜ ᱥᱚᱢᱚᱭ ᱩᱰᱩᱠ ᱫᱟᱲᱮᱭᱟᱫᱟ, ᱛᱚ ᱪᱟᱞᱟᱣ ᱞᱮᱱᱟ ᱚᱱᱟᱜᱤᱧ ᱥᱟᱯᱳᱨᱴ ᱟᱫ ᱠᱚᱣᱟ᱾ ᱛᱚ ᱤᱧ ᱨᱮᱱ ᱜᱟᱛᱮ ᱠᱚᱲᱟ ᱠᱚ ᱛᱟᱦᱮᱸ ᱠᱟᱱᱟ, ᱩᱱᱠᱩᱧ ᱯᱷᱳᱱ ᱟᱫ ᱠᱚᱣᱟ, ᱟᱨ ᱞᱮ ᱧᱮᱞ ᱠᱮᱫᱟ ᱡᱟᱦᱟᱱᱟᱜ ᱫᱩᱨᱜᱷᱚᱴᱚᱱᱟ ᱜᱷᱚᱴᱟᱜ ᱠᱷᱟᱡ ᱛᱤᱸᱜᱩ ᱫᱟᱨᱟᱢ ᱯᱮ ᱚᱱᱟ ᱟᱰᱮ ᱯᱟᱥᱮ ᱨᱮ ᱡᱟᱦᱟᱸᱭ ᱠᱟᱱ ᱯᱮ ᱚᱱᱠᱟ ᱜᱮ᱾ ᱛᱚ ᱱᱚᱜᱼᱚ ᱱᱟ ᱠᱟᱞᱪᱟᱨ ᱫᱚᱦᱚᱭ ᱛᱟᱵᱚᱱ ᱯᱮ, ᱱᱚᱜᱼᱚ ᱱᱟ ᱠᱷᱟᱱ ᱜᱤᱧ ᱠᱷᱚᱡᱚᱜ ᱠᱟᱱᱟ ᱤᱧ ᱫᱚ᱾ ᱦᱮᱸ, ᱟᱯᱮ ᱠᱚᱫᱚ ᱪᱮᱫ ᱠᱚ ᱵᱟᱯᱮ ᱠᱷᱚᱡᱚᱜ ᱠᱟᱱᱟ, ᱤᱧ ᱫᱚ ᱱᱚᱜᱼᱚ ᱱᱟ ᱜᱤᱧ ᱠᱷᱚᱡᱚᱜ ᱠᱟᱱᱟ, ᱡᱚᱛᱚ ᱦᱚᱲ ᱡᱚᱛᱚ ᱴᱷᱮᱱ ᱵᱚᱱ ᱛᱤᱸᱜᱩ ᱫᱟᱨᱟᱢ ᱵᱚᱱ ᱛᱟᱦᱮᱱ, ᱥᱟᱱᱛᱟᱞ ᱤᱭᱩᱱᱤᱴᱤ ᱠᱮᱴᱮᱡ ᱵᱚᱱ ᱛᱟᱦᱮᱱ, ᱡᱟᱦᱟᱱ ᱥᱚᱢᱟᱡᱽ ᱨᱮ ᱡᱟᱦᱟᱱᱟᱜ ᱨᱮᱜᱮ ᱢᱮᱱᱟᱜ ᱯᱮ᱾ ᱛᱚ ᱴᱷᱤᱠ ᱜᱮᱭᱟ, ᱟᱯᱟᱛᱚᱛᱚ ᱵᱷᱤᱰᱤᱭᱳᱧ ᱢᱩᱪᱟᱹᱫ ᱦᱟᱛᱟᱲ ᱠᱟᱜ ᱠᱟᱱᱟ᱾ ᱡᱩᱫᱤ ᱠᱚᱱᱴᱮᱱᱴ ᱦᱩᱭᱩᱜ ᱠᱷᱟᱡ ᱮᱴᱟᱜᱟᱜ, ᱛᱚᱧ ᱵᱟᱲᱟᱭ ᱦᱚᱪᱚ ᱯᱮᱭᱟ᱾ ᱪᱮᱫᱟᱜ ᱵᱷᱤᱰᱤᱭᱳᱧ ᱵᱮᱱᱟᱣ ᱮᱫᱟ, ᱵᱟᱠᱷᱟᱱ ᱫᱚ ᱵᱷᱤᱭᱩᱡᱽ ᱫᱷᱟᱱᱫᱟ ᱨᱮ, ᱠᱤᱱᱛᱩ ᱱᱚᱣᱟ ᱫᱟᱨᱟᱭ ᱛᱮ ᱢᱤᱫᱴᱟᱝ ᱢᱚᱡᱽ ᱵᱟᱨᱛᱟ ᱥᱮᱱᱚᱜ ᱟᱵᱚ ᱥᱚᱢᱟᱡᱽ ᱨᱮ, ᱚᱱᱟ ᱟᱯᱮ ᱴᱷᱮᱱ ᱢᱚᱡᱽ ᱡᱤᱱᱤᱥ ᱡᱮᱱᱚ ᱥᱮᱱᱚᱜ, ᱟᱯᱮ ᱚᱱᱟ ᱠᱚ ᱞᱟᱹᱜᱤᱫ ᱛᱮᱧ ᱵᱷᱤᱰᱤᱭᱳᱭᱮᱫᱟ᱾ ᱛᱚ ᱴᱷᱤᱠ ᱜᱮᱭᱟ, ᱡᱟᱹᱥᱛᱤ ᱵᱟᱹᱧ ᱨᱚᱲᱟ, ᱠᱟᱹᱢᱤ ᱛᱚᱨᱟ ᱞᱟᱹᱜᱤᱫ ᱪᱮᱫ ᱦᱟᱸᱜ ᱠᱷᱚᱵᱚᱨ ᱦᱤᱡᱩᱜ ᱠᱟᱱᱟ ᱵᱟᱲᱟᱭ ᱦᱚᱪᱚᱭᱮᱫ ᱵᱚᱱᱟ, ᱴᱷᱤᱠ ᱜᱮᱭᱟ᱾ ᱟᱨ ᱡᱚᱛᱚ ᱦᱚᱲ ᱛᱤᱱᱟᱹᱜ ᱜᱟᱱ ᱯᱮ ᱫᱟᱲᱮᱭᱟᱜᱼᱟ ᱜᱚᱲᱚ ᱠᱚᱣᱟ ᱯᱮ, ᱴᱷᱤᱠ ᱜᱮᱭᱟ᱾ ᱟᱞᱚᱯᱮ ᱢᱮᱱᱟ ᱥᱚᱢᱚᱭ ᱵᱟᱹᱱᱩᱜ ᱛᱤᱧᱟᱹ, ᱥᱚᱢᱚᱭ ᱡᱩᱫᱤ ᱢᱮᱱᱟᱜ ᱯᱮ ᱠᱷᱟᱡ ᱱᱟᱥᱮᱭᱟᱜ ᱚᱱᱟ ᱨᱮᱦᱚᱸ ᱯᱮ ᱜᱚᱲᱚ ᱠᱚᱣᱟ, ᱵᱟᱥ, ᱴᱷᱤᱠ ᱜᱮᱭᱟ᱾ ᱢᱟ ᱛᱚᱵᱮ ᱤᱱᱠᱟᱹ ᱜᱮ᱾ ᱟᱞᱮ ᱦᱟᱸᱰᱮ ᱪᱟᱞᱟᱣ ᱱᱟ, ᱟᱞᱮ ᱟᱹᱜᱩ ᱵᱟᱲᱟ ᱠᱚᱣᱟ, ᱟᱨ ᱥᱤᱫᱷᱟᱹ ᱦᱟᱸᱰᱮ ᱠᱷᱚᱱ ᱯᱷᱳᱱ ᱠᱟᱛᱮ ᱱᱚᱰᱮ, ᱟᱞᱮ ᱯᱩᱞᱤᱥ ᱠᱚ ᱯᱷᱳᱱ ᱟᱫᱮᱭᱟ, ᱯᱩᱞᱤᱥ ᱯᱷᱳᱱ ᱠᱟᱛᱮ ᱢᱮᱛᱟ ᱫᱮᱭᱟ, ᱱᱚᱰᱮ ᱪᱟᱞᱟᱣ ᱠᱟᱛᱮ ᱧᱮᱞ ᱯᱮ ᱜᱟᱹᱰᱤ, ᱟᱨ ᱚᱱᱟ ᱜᱟᱹᱰᱤ ᱠᱟᱱ ᱠᱷᱟᱡ, ᱱᱚᱰᱮ ᱠᱷᱟᱴᱳᱞ ᱤᱭᱟᱹᱨᱮᱢ ᱟᱹᱜᱩᱭᱟ᱾ ᱚᱸᱰᱮ ᱪᱟᱞᱟᱣ ᱱᱟᱠᱚ, ᱟᱨ ᱚᱸᱰᱮ ᱠᱷᱚᱱ ᱜᱟᱹᱰᱤ ᱠᱚ ᱟᱹᱜᱩ ᱠᱮᱫᱟ ᱴᱳᱴᱳ ᱛᱮ᱾ ᱚᱠᱚᱭ ᱠᱚ ᱪᱮᱫ ᱠᱚ ᱠᱩᱞᱤ ᱵᱟᱲᱟ ᱠᱮᱫ ᱠᱚᱣᱟ, ᱴᱳᱴᱳ ᱛᱮ ᱜᱟᱹᱰᱤ ᱠᱚ ᱟᱹᱜᱩ ᱠᱮᱫᱟ᱾ ᱟᱹᱜᱩ ᱠᱟᱛᱮ ᱜᱟᱹᱰᱤ, ᱛᱟᱭᱚᱢ ᱛᱮ ᱩᱱᱤ ᱠᱚ ᱢᱮᱛᱟᱭ ᱠᱟᱱᱟ, "ᱱᱚᱜᱼᱚᱭ ᱜᱟᱹᱰᱤᱢ ᱧᱟᱢ ᱠᱮᱫᱟ, ᱱᱤᱛᱚᱜ ᱫᱚ ᱱᱚᱜᱼᱚᱭ ᱤᱫᱤ ᱢᱮ᱾" ᱟᱫᱚ ᱢᱮᱛᱟᱭ ᱠᱟᱱᱟ, ᱜᱟᱹᱰᱤ ᱠᱩᱢᱵᱽᱲᱩ ᱠᱟᱱᱟ, ᱠᱩᱢᱵᱽᱲᱩ ᱠᱟᱛᱮ 10 ᱯᱷᱩᱴ ᱦᱩᱭᱱᱟ᱾ ᱟᱨ ᱜᱟᱹᱰᱤ ᱨᱮᱱᱟᱜ ᱦᱟᱞᱚᱛ ᱦᱚᱸ ᱯᱩᱨᱟᱹ ᱠᱚ ᱵᱟᱹᱲᱤᱡ ᱠᱟᱜᱼᱟ᱾ ᱟᱨ ᱜᱟᱹᱰᱤ ᱠᱟᱱᱟ ᱵᱟᱝ ᱪᱟᱞᱟᱜ ᱠᱟᱱᱟ᱾ ᱟᱨ ᱴᱳᱴᱳ ᱛᱮ ᱠᱟᱹᱴᱤᱡ ᱞᱟᱫᱮ ᱤᱫᱤ ᱠᱟᱜᱼᱟ ᱦᱟᱸᱰᱮ ᱠᱷᱟᱴᱳᱞ ᱛᱷᱟᱱᱟ᱾ ᱠᱷᱟᱴᱳᱞ ᱳᱯᱤ ᱨᱮ, ᱦᱮᱸ, ᱳᱯᱤ ᱨᱮ᱾ ᱦᱮᱸ᱾ ᱟᱫᱚ ᱤᱧ ᱫᱚ ᱩᱱᱤ ᱚᱸᱰᱮ ᱨᱤᱱ ᱵᱟᱲᱟ ᱵᱟᱹᱵᱩᱧ ᱢᱮᱛᱟ ᱫᱮᱭᱟ, ᱵᱚᱞᱮ, "ᱟᱢ ᱱᱚᱣᱟ ᱜᱟᱹᱰᱤ, ᱤᱧ ᱱᱚᱣᱟ ᱜᱟᱹᱰᱤ ᱵᱟᱹᱧ ᱤᱫᱤᱭᱟ, ᱡᱚᱵ ᱛᱚᱠ ᱱᱚᱣᱟ ᱢᱚᱨᱟᱢᱚᱛ ᱠᱟᱛᱮ ᱵᱟᱹᱧ ᱧᱟᱢᱟ᱾" ᱟᱨ ᱱᱚᱣᱟ 10 ᱢᱟᱹᱦᱱᱟᱹ ᱠᱮ, 10 ᱢᱟᱹᱦᱱᱟᱹ ᱦᱩᱭᱱᱟ᱾ ᱟᱨ ᱱᱚᱣᱟ ᱜᱟᱹᱰᱤ ᱚᱱᱟᱜᱮ ᱯᱟᱹᱦᱤᱞᱮ ᱢᱚᱡᱽ ᱜᱮ ᱛᱟᱦᱮᱸ ᱠᱟᱱᱟ ᱯᱩᱨᱟᱹ᱾ ᱵᱚᱞᱮ ᱱᱚᱣᱟ ᱜᱟᱹᱰᱤ ᱥᱩᱨᱚᱠᱥᱤᱛ ᱢᱚᱡᱽ ᱛᱮᱧ ᱧᱟᱢ ᱢᱟ, ᱟᱨ ᱩᱱᱠᱩ ᱠᱩᱢᱵᱽᱲᱩ ᱪᱮᱛᱟᱱ ᱨᱮ ᱠᱟᱴᱷᱳᱨ ᱥᱮ ᱠᱟᱴᱷᱳᱨ ᱠᱟᱨᱣᱟᱭ ᱦᱩᱭᱩᱜ ᱢᱟ᱾ ᱟᱨ ᱚᱱᱠᱟ ᱡᱩᱫᱤ ᱵᱟᱝ ᱦᱩᱭᱩᱜ ᱠᱟᱱ ᱠᱷᱟᱡ, ᱪᱮᱫ ᱨᱟᱥᱛᱟ ᱟᱯᱱᱟᱣ ᱦᱩᱭᱩᱜᱼᱟ, ᱚᱱᱟ ᱤᱧ ᱟᱯᱱᱟᱣᱟ᱾ ᱟᱫᱚ ᱱᱤᱛᱚᱜ ᱟᱞᱮ ᱠᱟᱛᱷᱟ ᱠᱚᱞᱮ ᱡᱩᱨᱤ ᱵᱟᱲᱟᱭᱮᱫᱟ, ᱱᱚᱣᱟ ᱫᱚ ᱠᱳᱨᱴ ᱛᱮ ᱪᱟᱞᱟᱜᱼᱟ᱾ ᱥᱮ ᱠᱳᱨᱴ ᱛᱮ ᱪᱟᱞᱟᱜᱼᱟ, ᱠᱳᱨᱴ ᱠᱷᱚᱡ ᱫᱚ ᱚᱨᱰᱟᱨ ᱦᱤᱡᱩᱜ, ᱚᱱᱟ ᱦᱤᱥᱟᱹᱵ ᱛᱮ ᱯᱩᱞᱤᱥ ᱨᱮ ᱠᱚ ᱠᱟᱨᱣᱟᱭ ᱢᱟ ᱠᱩᱢᱵᱽᱲᱩ ᱪᱮᱛᱟᱱ ᱨᱮ᱾ ᱠᱩᱢᱵᱽᱲᱩ ᱮᱫ ᱠᱚᱣᱟ᱾ ᱟᱪᱪᱷᱟ, ᱢᱤᱫᱴᱮᱡ ᱧᱮᱞᱮᱭᱟ, ᱢᱤᱫᱴᱮᱡ ᱠᱩᱲᱤ ᱜᱤᱫᱽᱨᱟᱹ 10 ᱵᱚᱪᱷᱚᱨ ᱠᱚ ᱨᱮᱯ ᱠᱮᱫᱮᱭᱟ, ᱴᱷᱤᱠ ᱜᱮᱭᱟ? ᱟᱨ ᱛᱮᱦᱮᱧ ᱩᱱᱤ ᱠᱩᱲᱤ ᱜᱤᱫᱽᱨᱟᱹ ᱤᱧ ᱠᱚ ᱮᱢᱟᱣᱟᱹᱧ ᱠᱟᱱᱟ, ᱟᱫᱚ ᱠᱚ ᱢᱮᱛᱟᱹᱧ ᱠᱟᱱᱟ, "ᱞᱟᱲᱠᱤ, ᱞᱟᱹᱭ ᱢᱮ, ᱞᱟᱲᱠᱤ ᱛᱚ ᱢᱤᱞ ᱜᱟᱭᱟ᱾" ᱟᱨᱮ, ᱞᱟᱲᱠᱤ ᱢᱤᱞ ᱜᱟᱭᱟ, ᱞᱮᱠᱤᱱ ᱩᱥᱠᱟ ᱤᱡᱽᱡᱚᱛ ᱞᱩᱴᱟ ᱜᱟᱭᱟ 10 ᱢᱟᱹᱦᱱᱟ, ᱛᱚ ᱩᱥᱠᱟ ᱠᱭᱟ? ᱥᱟᱡᱟᱭ ᱛᱚ ᱢᱤᱞᱮᱜᱟ ᱱᱟ᱾ ᱥᱟᱡᱟᱭ ᱛᱚ ᱢᱤᱞᱮᱜᱟ ᱱᱟ᱾ ᱛᱚ ᱚᱱᱮ ᱚᱱᱟ ᱠᱟᱱ ᱜᱮᱭᱟ ᱤᱧᱟᱹᱜ ᱢᱮᱱ ᱫᱚ᱾ ᱟᱫᱚ ᱚᱱᱟ ᱵᱟᱠᱷᱨᱟ ᱛᱮ ᱱᱤᱛᱚᱜ, ᱟᱫᱚ ᱱᱤᱛᱚᱜ ᱤᱧ ᱱᱚᱣᱟ ᱠᱳᱭ ᱟᱫᱷᱟᱨ ᱵᱟᱝ ᱵᱮᱱᱟᱜ ᱠᱟᱱ ᱛᱟᱭᱟ ᱡᱮ ᱩᱱᱤ ᱱᱤᱛᱚᱜ ᱠᱩᱢᱵᱽᱲᱩᱭ ᱥᱮᱸᱫᱽᱨᱟ ᱠᱚ, ᱴᱷᱤᱠ ᱜᱮᱭᱟ? ᱱᱤᱛᱚᱜ ᱠᱩᱢᱵᱽᱲᱩ ᱤᱧ ᱵᱟᱹᱧ ᱥᱮᱸᱫᱽᱨᱟ ᱠᱚᱣᱟ, ᱤᱧ ᱟᱢ ᱪᱮᱫᱟᱜ ᱮᱢ ᱥᱮᱸᱫᱽᱨᱟ ᱠᱚᱣᱟ? ᱯᱩᱞᱤᱥ ᱠᱚ ᱥᱮᱸᱫᱽᱨᱟ ᱠᱚᱣᱟ᱾ ᱵᱟᱝ, ᱵᱚᱞᱮ ᱤᱧ ᱱᱤᱱᱟᱹᱧ ᱟᱭᱰᱤᱭᱟᱭᱮᱫᱟ, ᱠᱩᱢᱵᱽᱲᱩ ᱫᱚ ᱱᱚᱛᱮ ᱠᱚ ᱠᱟᱱ ᱜᱮᱭᱟ ᱠᱚ, ᱥᱤᱭᱟᱹᱞᱯᱟᱲᱟ ᱟᱥᱯᱟᱥ ᱨᱮ ᱠᱟᱱᱟ ᱠᱚ ᱵᱟᱹᱫᱤᱭᱟᱹ᱾ ᱴᱷᱤᱠ ᱜᱮᱭᱟ, ᱱᱚᱣᱟ ᱫᱚ ᱵᱟᱲᱟᱭ ᱠᱟᱱᱟ, ᱥᱟᱵᱟᱫ ᱥᱤᱭᱟᱹᱞᱯᱟᱲᱟ ᱟᱥᱯᱟᱥ ᱨᱮ ᱠᱟᱱᱟ ᱠᱚ ᱠᱩᱢᱵᱽᱲᱩ᱾ ᱟᱫᱚ ᱤᱧ ᱫᱚ ᱱᱤᱛᱚᱜ ᱩᱱᱤ ᱜᱟᱹᱰᱤ ᱵᱟᱞᱟ ᱧᱩᱛᱩᱢ ᱛᱮ ᱠᱮᱥ ᱤᱧ ᱯᱷᱟᱭᱤᱞᱟ ᱚᱱᱟ ᱤᱭᱟᱹ ᱨᱮ, ᱠᱳᱨᱴ ᱨᱮ᱾ ᱩᱱᱤ ᱟᱠᱚ ᱪᱮᱛᱟᱱ ᱨᱮ ᱚᱠᱚᱭ ᱠᱚ ᱞᱟᱹᱭ ᱠᱚ ᱵᱟᱭ ᱞᱟᱹᱭ ᱠᱚ, ᱚᱱᱟ ᱫᱚ ᱟᱭᱟᱜ ᱵᱮᱯᱟᱨ᱾ ᱟᱨ ᱚᱱᱟ ᱡᱚᱠᱷᱚᱱ ᱱᱳᱴᱤᱥᱚᱜᱼᱟ, ᱱᱳᱴᱤᱥ ᱞᱮᱱᱠᱷᱟᱱ ᱩᱱᱠᱩ ᱟᱯᱱᱮ ᱟᱯ ᱠᱚ ᱦᱤᱡᱩᱜᱼᱟ, ᱵᱟᱢᱯᱟᱨ ᱵᱟᱡᱟᱣ ᱞᱟᱹᱜᱤᱫ, ᱭᱟ ᱛᱚ ᱪᱮᱫ ᱠᱳᱭ ᱱᱟ ᱠᱳᱭ ᱮᱠᱥᱮᱱ ᱦᱩᱭᱩᱜᱼᱟ, ᱪᱮᱫ ᱠᱚ ᱫᱟᱹᱲ ᱟᱹᱜᱩ ᱛᱮᱜᱮ ᱞᱟᱜᱟᱣ ᱠᱚᱣᱟ᱾ ᱦᱳᱭ᱾ ᱟᱫᱚ ᱱᱚᱜᱼᱚ ᱱᱟ ᱤᱧᱟᱹᱜ ᱵᱩᱫᱽᱫᱷᱤᱧ ᱞᱟᱜᱟᱣ ᱠᱟᱜᱼᱟ᱾ ᱟᱨ ᱱᱤᱝᱠᱟ ᱜᱮ ᱡᱮᱢᱚᱱ ᱜᱟᱹᱰᱤ ᱡᱩᱫᱤ ᱱᱚᱣᱟ ᱜᱟᱹᱰᱤ ᱩᱱᱤ ᱯᱩᱞᱤᱥ ᱢᱮᱛᱟᱭ ᱠᱟᱱᱟ, "गाड़ी ले जाओ", ᱟᱨ ᱮᱭᱥᱮ ᱴᱷᱤᱠ ᱠᱟᱨᱠᱮ ᱫᱚ ᱱᱟᱦᱤ ᱦᱟᱢ ᱞᱳᱜ ᱫᱮᱛᱮ ᱦᱮᱸ, ᱮᱭᱥᱮ ᱦᱤ ᱞᱮᱠᱮ ᱡᱟᱛᱟ ᱦᱮ, ᱴᱷᱤᱠ ᱦᱮ, ᱮᱭᱥᱮ ᱦᱤ ᱞᱮᱠᱮ ᱡᱟᱛᱟ ᱦᱮ, ᱛᱚ ᱦᱟᱢ ᱞᱳᱜ ᱠᱩᱪ ᱠᱟᱨᱮᱝᱜᱮ᱾ ᱟᱨ ᱱᱚᱣᱟ ᱞᱟᱹᱜᱤᱫ ᱛᱮ ᱡᱩᱫᱤ ᱵᱟᱢ ᱞᱮᱵᱮᱫᱚᱜ ᱠᱟᱱ ᱠᱷᱟᱡ, ᱛᱚᱵᱮ ᱠᱩᱢᱵᱽᱲᱩ ᱪᱮᱛᱟᱱ ᱨᱮ ᱠᱳᱭ ᱠᱟᱨᱣᱟᱭ ᱵᱟᱝ ᱦᱩᱭᱩᱜᱼᱟ᱾ ᱦᱟᱯᱮ ᱯᱮ, ᱢᱤᱫᱴᱟᱝ ᱠᱟᱛᱷᱟᱧ ᱞᱟᱹᱭᱟᱢ ᱠᱟᱱᱟ᱾ ᱛᱚ ᱟᱞᱮ ᱫᱚ ᱪᱮᱫ ᱱᱚᱣᱟ ᱫᱚ ᱮᱢᱱᱤ ᱧᱟᱢ ᱦᱩᱭᱱᱟ, ᱠᱩᱢᱵᱽᱲᱩ ᱨᱮ ᱠᱳᱱᱳ ᱨᱤᱭᱮᱠᱥᱚᱱ ᱜᱮ ᱵᱟᱹᱱᱩᱜ ᱛᱟᱠᱚᱣᱟ? ᱚᱱᱟ ᱜᱮ ᱛᱚ, ᱠᱩᱢᱵᱽᱲᱩ ᱟᱫᱚ ᱢᱚᱱᱟ ᱫᱟ, ᱤᱧ ᱢᱟᱧ ᱦᱮᱡ ᱮᱱᱟ ᱡᱮ ᱪᱮᱫᱟᱜ ᱯᱮ ᱵᱷᱤᱰᱤᱭᱳ ᱞᱮᱠᱟ? ᱯᱩᱞᱤᱥ ᱡᱚᱠᱷᱚᱱ ᱱᱚᱣᱟ ᱠᱟᱛᱷᱟᱭ ᱨᱚᱲ ᱮᱫᱟ, ᱟᱯᱮ ᱟᱢ ᱵᱷᱤᱰᱤᱭᱳ ᱠᱮᱢᱮᱨᱟᱭᱟ? ᱟᱫᱚ ᱱᱤᱛᱚᱜ ᱫᱚ ᱩᱱᱤ ᱯᱩᱞᱤᱥ ᱫᱚ ᱵᱟᱹᱧ ᱢᱮᱛᱟ ᱠᱚᱣᱟ, ᱱᱤᱛᱚᱜ ᱚᱠᱚᱭ ᱴᱷᱮᱱ ᱜᱟᱹᱰᱤ ᱧᱟᱢ ᱞᱮᱫ, ᱜᱟᱹᱰᱤ ᱧᱟᱢ ᱞᱮᱫ ᱩᱱᱤ ᱜᱮᱧ ᱠᱮᱥᱮᱭᱟ ᱱᱤᱛᱚᱜ ᱫᱚ᱾ ᱦᱮᱸ, ᱩᱱᱤ ᱢᱟᱢ ᱠᱮᱥ ᱟᱭ ᱜᱮ, ᱵᱟᱝ ᱯᱩᱞᱤᱥ ᱡᱮ ᱱᱤᱭᱟᱹ ᱠᱟᱛᱷᱟᱭ ᱢᱮᱱᱮᱫ ᱠᱟᱱ, "ᱜᱟᱹᱰᱤ ᱢᱤᱞᱟ ᱛᱩᱢᱠᱳ ᱞᱮ ᱡᱟᱣ", ᱱᱚᱣᱟ ᱫᱚ ᱠᱟᱭᱥᱮ ᱵᱟᱛ ᱦᱮ? ᱦᱮᱸ, ᱟᱫᱚ ᱢᱮᱛᱟ ᱪᱳᱨ ᱢᱤᱞᱮᱜᱟ ᱛᱚ ᱩᱥ ᱯᱮ ᱠᱟᱨᱣᱟᱭ ᱠᱟᱨᱮᱝᱜᱮ᱾ ᱟᱨᱮ ᱪᱳᱨ ᱛᱚ ᱢᱤᱞ ᱜᱟᱭᱟ ᱦᱟᱭ, ᱣᱚᱦᱤ ᱛᱚ ᱪᱳᱨ ᱦᱟᱭ᱾ ᱪᱳᱨ ᱵᱟᱝᱠᱷᱟᱱ ᱩᱱᱤ ᱚᱠᱚᱭ ᱛᱟᱦᱮᱱᱟ, ᱩᱱᱤ ᱜᱤᱫᱽᱨᱟᱹ ᱪᱩᱨᱤ ᱢᱮᱛᱟᱭᱟ, ᱩᱱᱤ ᱴᱷᱮᱱ ᱠᱚ ᱠᱷᱚᱵᱚᱨᱟ᱾ ᱩᱱᱤ ᱠᱟᱱ ᱜᱮᱭᱟ ᱛᱚ ᱠᱩᱢᱵᱽᱲᱩ᱾ ᱟᱫᱚ ᱱᱚᱣᱟ ᱫᱚ ᱟᱯᱮ ᱵᱟᱝ ᱠᱟᱱᱟ, ᱱᱚᱣᱟ ᱠᱚᱞᱮ ᱯᱩᱨᱟᱹ ᱞᱮ ᱛᱚᱨᱠᱚ ᱠᱟᱱᱟ ᱚᱸᱰᱮ ᱩᱯᱤ ᱨᱮ᱾ ᱟᱫᱚ ᱱᱚᱣᱟ ᱫᱚ ᱞᱤᱠᱷᱤᱛ ᱵᱟᱝ ᱮᱢᱚᱜ, ᱞᱤᱠᱷᱤᱛ ᱵᱟᱠᱚ ᱧᱟᱢ ᱦᱟᱹᱵᱤᱡ ᱛᱚ ᱩᱱᱠᱩ ᱫᱚ ᱵᱟᱠᱚ ᱠᱟᱹᱢᱤᱭᱟ᱾ ᱚᱱᱟ ᱠᱟᱱᱟ᱾ ᱟᱫᱚ ᱦᱟᱸᱰᱮ ᱡᱮ ᱡᱤᱰᱤ ᱵᱟᱨᱞᱟᱯᱩᱨ ᱛᱷᱟᱱᱟ ᱨᱮ, ᱵᱟᱨᱞᱟᱯᱩᱨ ᱛᱷᱟᱱᱟ ᱨᱮ ᱫᱤᱫᱤ, ᱚᱱᱟ ᱫᱚ ᱱᱤᱛᱚᱜ ᱛᱷᱟᱱᱟ ᱪᱟᱞᱟᱜᱼᱟ, ᱚᱸᱰᱮ ᱪᱮᱫ ᱠᱚ ᱛᱷᱟᱱᱟ ᱨᱮ ᱵᱟᱲᱟᱭ ᱫᱚ ᱵᱟᱹᱧ᱾ ᱰᱟᱭᱨᱮᱠᱴ ᱠᱳᱨᱴ ᱠᱷᱚᱱ ᱡᱩᱫᱤ ᱱᱳᱴᱤᱥ ᱠᱚ ᱧᱟᱢᱮᱫ ᱠᱟᱱ ᱠᱷᱟᱡ, ᱛᱚᱵᱮ ᱩᱱᱠᱩ ᱯᱩᱞᱤᱥ ᱦᱮᱸ ᱧᱮᱞ ᱠᱚ ᱵᱚᱦᱚᱜ ᱠᱚ ᱨᱩᱣᱟᱹᱲ ᱠᱟᱛᱮ ᱠᱟᱹᱢᱤ ᱦᱩᱭᱩᱜ ᱛᱟᱠᱚᱣᱟ᱾ ᱠᱳᱨᱴ ᱨᱮ ᱡᱤᱠᱤ ᱤᱫᱤ ᱠᱚᱣᱟ ᱠᱚ ᱥᱟᱞᱟ ᱠᱟᱱᱟ ᱠᱚ᱾ ᱦᱳᱭ᱾ ᱟᱫᱚ ᱤᱧ ᱫᱚ ᱩᱱᱤ ᱜᱮᱨᱮᱡᱽ ᱵᱟᱞᱟ ᱧᱩᱛᱩᱢ ᱜᱤᱧ ᱵᱟᱲᱟᱭᱟ᱾ ᱟᱫᱚ ᱜᱟᱯᱟ ᱦᱟᱸᱜ ᱯᱩᱨᱟᱹ ᱯᱟᱛᱟ ᱡᱟᱦᱟᱸ ᱛᱮ ᱠᱟᱱ ᱛᱟᱭᱟ ᱩᱱᱤ᱾ ᱟᱨ ᱟᱠᱚ ᱛᱮ ᱡᱳᱨ ᱠᱚᱢᱯᱨᱚᱢᱟᱭᱤᱡᱽ ᱨᱮᱭᱟᱜ ᱠᱟᱱ ᱠᱷᱟᱡ, ᱟᱠᱚ ᱡᱟᱦᱟᱸ ᱠᱚ ᱦᱤᱡᱩᱜᱼᱟ, ᱵᱟᱠᱷᱟᱡ ᱫᱚ ᱵᱟᱠᱚ ᱦᱤᱡᱩᱜ ᱠᱷᱟᱡ, ᱩᱱᱠᱩ ᱦᱟᱸᱰᱮ ᱠᱳᱨᱴ ᱨᱮᱢᱟ ᱵᱚᱱ ᱧᱟᱯᱟᱢᱚᱜ ᱜᱮᱭᱟ᱾ ᱥᱤᱫᱷᱟᱹ᱾ ᱟᱨ ᱩᱱᱤ, ᱱᱩᱭ ᱯᱩᱞᱤᱥ ᱠᱚ, ᱱᱩᱭ ᱜᱮᱨᱮᱡᱽ ᱵᱟᱞᱟ ᱟᱥᱯᱟᱠ ᱠᱚ ᱢᱮᱛᱟᱭ ᱠᱟᱱᱟ ᱥᱮ? ᱦᱮᱸ, ᱟᱥᱯᱟᱠ, ᱦᱮᱸ᱾ ᱟᱱᱥᱟᱨᱤ ᱠᱟᱱᱟᱭ ᱥᱮ? ᱚᱱᱟ ᱯᱩᱨᱟᱹ ᱧᱩᱛᱩᱢ ᱵᱟᱹᱧ ᱵᱟᱲᱟᱭ ᱠᱟᱱ ᱛᱟᱭᱟ, ᱠᱷᱟᱹᱞᱤ ᱟᱥᱯᱟᱠ ᱵᱟᱹᱧ ᱵᱟᱲᱟᱭᱟ᱾ ᱟᱱᱥᱟᱨᱤ ᱠᱟᱱᱟ ᱠᱚ, ᱡᱚᱞᱦᱟ ᱜᱤᱫᱽᱨᱟᱹ ᱜᱮ᱾ ᱟᱪᱪᱷᱟ, ᱟᱪᱪᱷᱟ᱾ ᱤᱧ ᱠᱷᱚᱵᱚᱨᱤᱧ ᱵᱟᱲᱟᱭ ᱟᱠᱟᱫ ᱛᱷᱚᱲᱟ ᱛᱷᱚᱲᱟ᱾ ᱦᱮᱸ, ᱦᱮᱸ, ᱦᱮᱸ᱾ ᱛᱚ ᱡᱟᱭᱦᱳᱠ, ᱛᱚ ᱠᱟᱛᱷᱟ ᱦᱩᱭᱩᱜ ᱠᱟᱱᱟ, ᱵᱟᱠᱚ ᱮᱠᱥᱮᱱ ᱠᱷᱟᱡ ᱯᱩᱞᱤᱥ ᱴᱷᱮᱱ ᱠᱳᱭ ᱫᱚᱨᱠᱟᱨ ᱵᱟᱹᱱᱩᱜᱼᱟ, ᱯᱩᱞᱤᱥ ᱫᱚᱠᱚ ᱪᱩᱛᱤᱭᱟᱹ ᱜᱮᱭᱟ, ᱦᱮᱸ? ᱦᱳᱭ, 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 ᱦᱮᱸ᱾ ᱛᱚ ᱟᱢ ᱫᱚ ᱠᱳᱨᱴ ᱨᱮᱢ ᱤᱭᱟᱹ ᱞᱮᱠᱷᱟᱱ ᱱᱩᱠᱩ ᱢᱤᱞᱤ ᱵᱷᱟᱜᱟᱛ ᱠᱷᱟᱡ ᱫᱚ ᱢᱮᱱ ᱠᱮᱭᱟ, "ᱠᱚᱱ ᱪᱳᱨᱤ ᱠᱤᱭᱟ ᱛᱷᱟ ᱨᱮ?" ᱦᱮᱸ᱾ ᱠᱷᱳᱡᱽ ᱛᱮ ᱠᱷᱟᱡ ᱫᱚ ᱪᱮᱫ ᱵᱷᱚᱫᱨᱚ ᱵᱷᱟᱵᱮ ᱫᱚ ᱪᱮᱫ ᱱᱚᱣᱟ? ᱱᱩᱠᱩ ᱯᱷᱟᱹᱲᱤ ᱥᱟᱞᱟᱜ ᱞᱮᱱᱫᱮᱱ ᱢᱮᱱᱟᱜ ᱛᱟᱠᱚᱣᱟ? ᱞᱮᱱᱫᱮᱱ ᱯᱩᱨᱟᱹ ᱢᱮᱱᱟᱜ ᱛᱟᱠᱚᱣᱟ᱾ ᱟᱫᱚ ᱯᱩᱨᱟᱹ ᱴᱷᱤᱠ ᱜᱮᱭᱟ ᱢᱮᱱᱟᱜ ᱛᱟᱠᱚᱣᱟ᱾ ᱟᱯᱮ ᱱᱚᱣᱟ, ᱢᱟᱱᱮ ᱤᱧ ᱢᱟ ᱱᱟᱥᱮᱭᱟᱜ ᱴᱨᱮᱱᱤᱝ ᱛᱟᱦᱮᱸ ᱠᱟᱱ ᱛᱤᱧ, ᱵᱷᱤᱰᱤᱭᱳ ᱠᱮᱢᱮᱨᱟ ᱡᱩᱫᱤ ᱯᱩᱞᱤᱥ ᱡᱩᱫᱤ ᱢᱮᱱ ᱮᱫᱟ, ᱥᱟᱥᱯᱮᱱᱰ ᱩᱛᱟᱹᱨᱮᱫ ᱠᱚᱣᱟ ᱱᱤᱛᱚᱜ ᱱᱚᱰᱮ ᱢᱚᱢᱚᱛᱟ ᱥᱚᱨᱠᱟᱨ, ᱡᱩᱫᱤ ᱚᱱᱠᱟ ᱠᱚ ᱠᱟᱹᱢᱤ ᱠᱚ, ᱢᱟᱱᱮ ᱥᱚᱨᱟᱥᱚᱨᱤ ᱠᱚ ᱥᱟᱵ ᱧᱟᱢᱚᱜ ᱠᱟᱱ ᱠᱷᱟᱡ᱾ ᱥᱚᱨᱟᱥᱚᱨᱤ ᱜᱮ ᱱᱤᱛᱚᱜ ᱥᱟᱵ, ᱥᱚᱨᱟᱥᱚᱨᱤ ᱜᱮ ᱥᱟᱵ ᱦᱩᱭᱱᱟ ᱥᱮ? ᱦᱮᱸ, ᱱᱚᱰᱮ ᱱᱤᱛᱚᱜ ᱥᱚᱨᱟᱥᱚᱨᱤ ᱠᱩᱢᱵᱽᱲᱩ ᱥᱟᱵ ᱠᱟᱛᱮ ᱢᱮᱱ ᱮᱫᱟ ᱡᱮ, ᱦᱚᱸᱜᱼᱚᱭ ᱜᱟᱹᱰᱤ ᱧᱟᱢ ᱠᱮᱫᱟᱢ, ᱤᱫᱤᱭ ᱢᱮ᱾ ᱤᱫᱤᱭ ᱢᱮ, ᱦᱮᱸ, ᱦᱮᱸ᱾ ᱱᱚᱣᱟ ᱡᱩᱫᱤ ᱦᱩᱭᱩᱜ ᱠᱷᱟᱱ ᱢᱚᱢᱚᱛᱟ ᱦᱚᱸ ᱚᱞ ᱠᱟᱛᱮ ᱠᱩᱞᱮᱭᱟ ᱢᱩᱠᱷᱭᱚᱢᱚᱱᱛᱨᱤ᱾ ᱪᱤᱴᱷᱤ ᱵᱮᱱᱟᱣ ᱦᱩᱭᱩᱜᱼᱟ ᱵᱚᱭᱦᱟ, ᱟᱞᱮ ᱥᱟᱱᱛᱟᱲ ᱥᱚᱢᱟᱡᱽ ᱫᱚ ᱪᱮᱫ ᱵᱷᱮᱞᱩ ᱜᱮ ᱵᱟᱹᱱᱩᱜ ᱛᱟᱞᱮᱭᱟ? ᱵᱷᱮᱞᱩ ᱜᱮ ᱵᱟᱹᱱᱩᱜ ᱛᱟᱞᱮᱭᱟ᱾ ᱦᱮᱸ? ᱟᱞᱮ ᱫᱚ ᱱᱤᱛᱚᱜ ᱡᱩᱫᱤ ᱟᱵᱚ, ᱟᱸᱡᱚᱢ ᱢᱮ, ᱚᱱᱟ ᱠᱚᱨᱮ ᱟᱲᱮ ᱴᱚᱞᱟ ᱦᱚᱲ ᱢᱤᱞᱟᱹᱣ ᱠᱟᱛᱮ ᱫᱚᱠᱟᱱ ᱵᱚᱱ ᱫᱟᱵ ᱨᱟᱹᱯᱩᱫ ᱞᱮᱠᱷᱟᱱ ᱛᱚᱠᱷᱚᱱ? ᱪᱮᱫ ᱦᱩᱭ ᱠᱚᱜᱼᱟ, ᱦᱮᱸ? ᱟᱞᱮ ᱡᱮᱨᱮᱫ ᱞᱮᱠᱷᱟᱱ ᱢᱟᱨᱠᱮᱴ ᱠᱚ? ᱦᱮᱸ᱾ ᱟᱞᱮ ᱵᱷᱚᱫᱨᱚ ᱵᱷᱟᱵᱮ ᱞᱮ ᱢᱮᱱᱮᱫ ᱠᱟᱱ, ᱟᱞᱮᱭᱟᱜ ᱜᱟᱹᱰᱤ ᱵᱟᱞᱮ ᱮᱯᱷᱟᱭᱟᱨ ᱦᱚᱸ ᱵᱟᱞᱮ ᱪᱟᱞᱟᱣ ᱠᱚᱣᱟ, ᱟᱞᱮᱭᱟᱜ ᱜᱟᱹᱰᱤ ᱴᱚᱴᱚᱨᱟ ᱠᱟᱛᱮ ᱯᱮ ᱮᱢᱟ ᱞᱮᱠᱷᱟᱱ ᱪᱮᱫ ᱦᱚᱸ ᱵᱟᱞᱮ ᱨᱚᱲ ᱠᱮᱭᱟ᱾ ᱤᱱᱟᱹᱜ ᱰᱷᱮᱨ ᱠᱟᱛᱷᱟ ᱵᱟᱢ ᱨᱚᱲ ᱠᱚᱣᱟ᱾ ᱱᱤᱛᱚᱜ ᱢᱮᱱᱟᱞᱮ ᱚᱠᱚᱭ ᱠᱟᱱᱟᱭ ᱠᱩᱢᱵᱽᱲᱩ ᱫᱩᱥᱤ ᱡᱚᱛᱚ ᱞᱮ ᱛᱚᱞᱟᱥᱟ ᱱᱤᱛᱚᱜ᱾ ᱦᱮᱸ᱾ A to Z᱾ ᱟᱨ ᱱᱚᱣᱟ ᱛᱷᱟᱱᱟ ᱨᱮ ᱢᱤᱫᱴᱮᱡ ᱦᱤᱥᱟᱹᱵ ᱛᱮ ᱧᱮᱞ ᱫᱟ, ᱱᱚᱝᱠᱟ ᱛᱷᱟᱱᱟ ᱨᱮ ᱡᱩᱫᱤ, ᱛᱷᱟᱱᱟ ᱨᱮ ᱪᱟᱞᱟᱣ ᱠᱟᱛᱮ ᱡᱩᱫᱤ ᱮᱯᱷᱟᱭᱟᱨ ᱠᱟᱱ ᱠᱷᱟᱡ, ᱚᱱᱟ ᱠᱚ ᱦᱤᱥᱟᱹᱵ ᱛᱮ ᱦᱩᱭ ᱫᱚ ᱦᱩᱭᱩᱜ ᱜᱮᱭᱟ᱾ ᱟᱫᱚ ᱛᱷᱟᱱᱟ ᱡᱩᱫᱤ ᱰᱟᱭᱨᱮᱠᱴ ᱪᱟᱞᱟᱜ ᱠᱷᱟᱱ ᱩᱥᱟᱹᱨᱟ ᱵᱟᱠᱚ FIR ᱜᱚᱫᱟ, ᱴᱟᱠᱟ ᱠᱚ ᱡᱚᱢᱟ᱾ ᱟᱨᱮ, ᱠᱳᱨᱴ ᱨᱮ ᱛᱷᱚᱲᱟ ᱜᱟᱱ ᱦᱤᱨᱤ ᱪᱩᱞ ᱠᱚᱢ ᱱᱩᱠᱩ, ᱵᱩᱡᱷᱟᱹᱣ? ᱦᱳᱭ, ᱦᱳᱭ᱾ ᱟᱫᱚ ᱱᱚᱰᱮ ᱠᱷᱚᱡ ᱱᱤᱝᱠᱟ ᱵᱟᱲᱟᱭ ᱠᱟᱱᱟ ᱵᱚᱞᱮ, ᱦᱟᱱᱛᱮ ᱠᱷᱚᱡ ᱯᱷᱳᱱ ᱱᱚᱛᱮ ᱦᱮᱡ ᱟᱠᱟᱱᱟ᱾ ᱟᱫᱚ ᱱᱩᱠᱩ ᱞᱮᱱᱫᱮᱱ ᱢᱤᱞᱤ ᱵᱷᱟᱜᱟᱛ ᱦᱩᱭ ᱠᱟᱱᱟ, ᱦᱮᱸ? ᱟᱫᱚ ᱱᱤᱛᱚᱜ ᱦᱟᱸᱜ ᱩᱱᱠᱩ ᱯᱟᱠᱲᱟᱜ ᱟᱠᱚ᱾ ᱚᱠᱚᱭᱴᱟᱜ ᱮ ᱜᱟᱹᱰᱤ ᱧᱟᱢ ᱠᱟᱱ ᱩᱱᱤ ᱜᱮ ᱚᱵᱷᱤᱭᱩᱠᱛ ᱫᱚᱭ ᱵᱮᱱᱟᱜᱼᱟ᱾ ᱟᱨ ᱩᱱᱤ ᱠᱷᱟᱱ ᱟᱡ ᱚᱠᱚᱭ ᱠᱚ ᱢᱮᱱᱟᱜ ᱠᱚᱣᱟ, ᱟᱡ ᱮ ᱵᱟᱲᱟᱭᱟ ᱚᱱᱟ ᱫᱚ ᱦᱟᱱᱛᱮ ᱫᱚ᱾ ᱢᱤᱫ ᱴᱷᱮᱸᱜᱟ ᱠᱚ ᱮᱢᱟᱭ ᱠᱷᱟᱡ ᱥᱟᱱᱟᱢᱮ ᱡᱟᱹᱯᱤᱫ ᱪᱟᱵᱟ ᱠᱚᱣᱟ ᱦᱟᱸᱜ᱾ ᱟᱨ ᱦᱟᱸᱰᱮ ᱠᱷᱚᱱ ᱠᱚ ᱚᱰᱟᱨ ᱞᱮᱠᱷᱟᱡ ᱠᱟᱹᱢᱤ ᱛᱮᱜᱮ ᱵᱟᱫᱽᱫᱷᱚ ᱟᱠᱚ᱾ ᱡᱚ ᱡᱟ ᱚᱰᱟᱨ ᱞᱮᱠᱷᱟᱱ ᱩᱱᱠᱩ ᱠᱚ ᱛᱤᱥ ᱠᱩᱢᱵᱽᱲᱩ ᱞᱮᱱ ᱛᱟᱢᱟ ᱠᱩᱢᱵᱽᱲᱩ ᱫᱚ? ᱟᱪᱪᱷᱟ᱾ ᱠᱩᱢᱵᱽᱲᱩ ᱞᱮᱱᱟ 2 ᱮᱯᱨᱤᱞ 2023᱾ ᱚᱠᱟ ᱠᱷᱚᱡ? ᱚᱱᱟ ᱤᱭᱟᱹ ᱢᱚᱴᱚᱝ ᱚᱲᱟᱜ ᱠᱷᱚᱡ᱾ ᱢᱚᱴᱚᱝ ᱚᱲᱟᱜ ᱠᱷᱚᱡ ᱫᱤᱱ ᱵᱮᱞᱟ ᱥᱮ ᱧᱤᱫᱟᱹ? ᱧᱤᱫᱟᱹ 3 ᱵᱟᱡᱮ᱾ ᱧᱤᱫᱟᱹ 3 ᱵᱟᱡᱮ, ᱦᱮᱸ? ᱦᱮᱸ, ᱵᱷᱳᱨ ᱵᱷᱳᱨ 3 ᱵᱟᱡᱮ ᱜᱟᱱ᱾ ᱚᱠᱚᱭ ᱡᱟᱦᱟᱸᱭ ᱵᱟᱠᱚ ᱛᱟᱦᱮᱸ ᱠᱟᱱᱟ ᱢᱚᱴᱚᱝ ᱚᱲᱟᱜ ᱨᱮ? ᱵᱟᱨ ᱦᱚᱲ ᱞᱤᱧ ᱛᱟᱦᱮᱸ ᱠᱟᱱᱟ, ᱦᱚᱨᱦᱚ ᱞᱤᱧ ᱪᱟᱞᱟᱣ ᱞᱮᱱᱟ ᱥᱮ᱾ ᱦᱮᱸ᱾ ᱟᱫᱚ ᱚᱱᱟ ᱚᱲᱟᱜ ᱨᱮᱫᱚ ᱵᱟᱝ ᱵᱚᱞᱚᱜᱼᱟ ᱢᱚᱴᱚᱨ ᱫᱚ, ᱴᱷᱤᱠ ᱜᱮᱭᱟ, ᱤᱭᱟᱹ ᱵᱟᱭᱤᱠ ᱫᱚ᱾ ᱟᱫᱚ ᱥᱤᱞᱯᱤ ᱴᱷᱮᱱ ᱴᱮᱸᱰᱟᱨ ᱠᱟᱜ ᱛᱟᱦᱮᱸᱫ, ᱟᱨ ᱤᱧ ᱫᱚ ᱵᱷᱤᱛᱨᱤ ᱨᱮᱧ ᱜᱤᱛᱤᱡ ᱟᱠᱟᱱ ᱛᱟᱦᱮᱸᱫ᱾ ᱟᱫᱚ ᱚᱸᱰᱮᱧ ᱫᱚᱦᱚ ᱠᱟᱜ ᱛᱟᱦᱮᱸᱫ, ᱟᱫᱚ ᱩᱱ ᱤᱧ ᱫᱚ ᱢᱮᱱ ᱠᱮᱫᱟ, ᱟᱫᱚ ᱚᱠᱚᱭ ᱵᱟᱲᱟᱭ ᱠᱟᱫᱟ ᱚᱱᱟ ᱠᱚ ᱠᱩᱢᱵᱽᱲᱩᱭᱟ? ᱢᱮᱱᱠᱷᱟᱱ ᱤᱧ ᱫᱚ ᱱᱤᱭᱟᱹᱧ ᱵᱩᱡᱷᱟᱹᱣ ᱠᱟᱜ ᱛᱟᱦᱮᱸᱫ, ᱟᱫᱚ ᱩᱱᱠᱩ ᱡᱮ ᱱᱚᱰᱮ ᱠᱚ ᱵᱟᱹᱫᱷᱤ ᱠᱚ ᱠᱩᱢᱵᱽᱲᱩ ᱠᱟᱜ ᱛᱟᱦᱮᱸᱫ, ᱩᱱᱠᱩ ᱜᱟᱰᱟ ᱨᱮᱠᱚ ᱠᱟᱹᱢᱤᱭᱮᱫᱟ ᱜᱚᱴᱟ ᱧᱤᱫᱟᱹ, ᱟᱨ ᱤᱭᱟᱹ ᱜᱚᱴᱟ ᱠᱚ ᱮᱱᱮᱡᱚᱜ ᱠᱟᱱᱟ ᱜᱚᱴᱟ ᱧᱤᱫᱟᱹ, ᱟᱨ ᱯᱟᱭᱥᱟ ᱠᱚ ᱜᱟᱛᱮᱜ ᱠᱟᱱᱟ, ᱰᱨᱤᱢ ᱤᱞᱮᱵᱷᱮᱱ ᱠᱚ ᱜᱟᱛᱮᱜ ᱠᱟᱱᱟ, ᱯᱟᱹᱨᱣᱟᱹ ᱠᱚ ᱧᱩᱭᱮᱫᱟ, ᱦᱟᱺᱰᱤ ᱠᱚ ᱧᱩᱭᱮᱫᱟ, ᱜᱟᱰᱟ ᱨᱮ ᱴᱨᱟᱠᱴᱚᱨ ᱠᱚ ᱪᱟᱹᱞᱩᱭᱮᱫᱟ, ᱟᱨ ᱚᱲᱟᱜ ᱨᱮ ᱥᱩᱨ ᱨᱮᱜᱮ᱾ ᱟᱫᱚ ᱟᱴᱠᱟᱨᱚᱜ ᱠᱟᱱᱟ ᱩᱱᱠᱩ ᱠᱟᱱ ᱜᱮᱭᱟ ᱠᱚ᱾ ᱟᱨ ᱩᱱᱠᱩ ᱜᱮᱠᱚ ᱧᱮᱞᱚᱜ ᱠᱟᱱ ᱛᱮᱦᱮᱧ ᱡᱟᱦᱟᱸ ᱜᱟᱹᱰᱤ ᱨᱮ ᱯᱷᱟᱨ ᱠᱚ ᱵᱟᱲᱟᱭ ᱠᱟᱱ ᱠᱚ᱾ ᱛᱚᱵᱮ ᱫᱚ ᱰᱟᱭᱨᱮᱠᱴ ᱵᱟᱝ ᱢᱮᱱᱚᱜ ᱠᱟᱱᱟ ᱡᱮ ᱩᱱᱠᱩ ᱠᱟᱱᱟ ᱠᱚ, ᱢᱮᱱᱠᱷᱟᱱ ᱥᱟᱭᱤᱰ ᱟᱹᱭᱠᱟᱹᱜ ᱠᱟᱱᱟ ᱚᱱᱠᱟ, ᱯᱟᱥᱮᱡ ᱩᱱᱠᱩ ᱠᱟᱱ ᱜᱮᱭᱟ ᱠᱚ᱾ ᱩᱱᱠᱩᱣᱟᱜ ᱦᱟᱛ ᱢᱮᱱᱟᱜᱼᱟ᱾ ᱦᱮᱸ᱾ ᱟᱫᱚ ᱯᱨᱚᱢᱟᱱ ᱵᱟᱹᱱᱩᱜ ᱛᱮ ᱪᱤᱠᱟᱛᱮᱢ ᱢᱮᱛᱟᱭᱟ? ᱦᱮᱸ, ᱟᱫᱚ ᱤᱧ ᱢᱤᱫᱴᱮᱡ ᱩᱱᱤ ᱯᱨᱚᱢᱟᱱᱮ ᱧᱟᱢ ᱠᱷᱟᱱ ᱩᱱᱤ ᱦᱟᱸᱜ ᱞᱟᱹᱭ ᱜᱮᱭᱟ᱾ ᱩᱱᱤ ᱜᱮ ᱦᱟᱸᱜ ᱞᱟᱹᱭᱟ ᱵᱟᱵᱟ ᱜᱟᱹᱰᱤ ᱦᱮᱡ ᱮᱱᱟ ᱵᱟᱝ ᱦᱮᱡ ᱮᱱᱟ᱾ ᱟᱨ ᱱᱚᱣᱟ ᱜᱟᱹᱰᱤ ᱫᱚ ᱚᱠᱚᱭ ᱨᱩᱵᱤᱱ ᱜᱤᱫᱽᱨᱟᱹ ᱩᱱᱤ ᱢᱤᱥᱛᱨᱤ ᱩᱱᱤ ᱧᱮᱞ ᱴᱷᱤᱠ ᱠᱮᱫᱟ, ᱵᱟᱝ? ᱵᱟᱝ, ᱩᱱᱤ ᱫᱚ ᱧᱮᱞ ᱴᱷᱤᱠ ᱠᱮᱫᱟ ᱯᱨᱚᱛᱷᱚᱢ ᱫᱚ ᱤᱭᱟᱹ, ᱪᱮᱫ ᱠᱚ ᱢᱮᱛᱟᱜᱼᱟ, ᱨᱩᱵᱤᱱ᱾ ᱦᱮᱸ, ᱨᱩᱵᱤᱱ ᱜᱮᱪᱚ᱾ ᱦᱳᱭ, ᱦᱮᱸ, ᱨᱩᱵᱤᱱ ᱥᱮ ᱨᱩᱵᱤᱱ, ᱦᱮᱸ᱾ ᱨᱩᱵᱤᱱ ᱜᱤᱫᱽᱨᱟᱹ? ᱦᱮᱸ, ᱦᱚᱞᱟ ᱢᱟ ᱧᱤᱫᱟᱹ ᱡᱚᱠᱷᱚᱱ ᱠᱚ ᱯᱷᱳᱱ ᱞᱮᱫᱤᱧᱟ ᱯᱷᱳᱴᱳ, ᱟᱫᱚ ᱤᱧ ᱢᱮᱱᱫᱟ, "ᱧᱤᱫᱟᱹ ᱤᱧ ᱢᱚᱰᱷᱟᱜᱼᱟ?" ᱟᱫᱚ ᱢᱮᱱᱫᱟ, "ᱵᱟᱝ, ᱜᱟᱯᱟ ᱦᱤᱡᱩᱜ ᱢᱮ᱾" ᱟᱫᱚ ᱚᱱᱮ ᱪᱟᱞᱟᱣ ᱮᱱᱟᱹᱧ ᱛᱮᱦᱮᱧ, ᱚᱱᱮ ᱠᱷᱚᱵᱚᱨ ᱮᱢ᱾ ᱟᱫᱚ ᱚᱱᱟ ᱠᱳᱨᱴ ᱵᱟᱞᱟ ᱢᱟᱢᱞᱟ ᱠᱟᱱ ᱠᱷᱟᱡ ᱵᱟᱝ, ᱛᱚᱵᱮ ᱦᱟᱸᱜ ᱠᱮᱴᱮᱡ ᱠᱚ ᱠᱟᱨᱣᱟᱭᱟ᱾ ᱟᱨ ᱩᱱᱠᱩ ᱫᱚᱠᱚ ᱢᱮᱱᱟ ᱜᱟᱹᱰᱤ ᱠᱚ ᱧᱟᱢ ᱠᱮᱫᱟ, ᱟᱨ ᱪᱮᱫ ᱱᱩᱠᱩ ᱫᱚ, ᱦᱮᱸ, ᱟᱨ ᱵᱟᱠᱚ ᱵᱟᱰᱟᱭᱟ᱾ ᱦᱮᱸ᱾ ᱟᱨ ᱱᱤᱛᱚᱜ ᱱᱚᱣᱟ ᱠᱟᱱᱟ, ᱦᱮᱸ᱾ ᱜᱟᱹᱰᱤ ᱚᱸᱰᱮᱧ ᱵᱟᱹᱜᱤ ᱦᱚᱴᱚ ᱠᱟᱫᱟ᱾ ᱦᱮᱸ᱾ ᱱᱚᱣᱟ ᱠᱷᱚᱵᱚᱨ ᱯᱟᱥᱮᱡ ᱱᱤᱛᱚᱜ ᱪᱟᱞᱟᱜ ᱵᱟᱝ, ᱱᱚᱣᱟ ᱠᱷᱚᱵᱚᱨ ᱨᱮᱱᱟᱜ ᱠᱟᱱᱟ, ᱜᱟᱹᱰᱤ ᱵᱟᱠᱚ ᱤᱫᱤ ᱞᱮᱫᱟ, ᱪᱮᱫ ᱠᱚ ᱪᱮᱠᱟᱭᱟ ᱥᱮ ᱪᱮᱫ? ᱟᱫᱚ ᱠᱷᱚᱵᱚᱨ ᱫᱚ ᱪᱟᱞᱟᱜ ᱦᱤᱡᱩᱜ ᱠᱟᱱᱟ, ᱱᱤᱛᱚᱜ ᱫᱚ ᱩᱱᱠᱩ ᱜᱷᱟᱴᱚᱞ ᱛᱷᱟᱱᱟ ᱠᱷᱚᱡ ᱱᱚᱣᱟ ᱠᱚᱨᱮ ᱫᱚ ᱯᱷᱳᱱ ᱛᱮᱜᱮ ᱪᱟᱞᱟᱜ ᱦᱤᱡᱩᱜ ᱠᱟᱱᱟ ᱱᱤᱛᱚᱜ᱾ ᱩᱱᱠᱩ ᱨᱮᱱ ᱱᱮᱛᱟ ᱠᱚ ᱢᱮᱱᱟᱜ ᱠᱚᱣᱟ ᱥᱮ, ᱩᱱᱠᱩ ᱨᱮᱱ ᱦᱚᱸ᱾ ᱟᱫᱚ ᱵᱩᱜᱤ ᱢᱮᱛᱟᱜ ᱚᱱᱟ ᱠᱳᱨᱴ ᱨᱮ ᱯᱨᱚᱫᱷᱟᱱ ᱢᱚᱱᱛᱨᱤ, ᱟᱸᱡᱚᱢ ᱢᱮ, ᱯᱨᱚᱫᱷᱟᱱ ᱢᱚᱱᱛᱨᱤ ᱢᱮᱱᱮᱫ ᱠᱟᱱ ᱛᱟᱦᱮᱱᱟ ᱡᱮ ᱚᱠᱚᱭ ᱯᱟᱨᱴᱤ ᱴᱟᱠᱟ ᱠᱚ ᱮᱢᱟ ᱠᱚᱣᱟ ᱵᱟᱠᱚ ᱞᱟᱹᱭᱟ, ᱜᱩᱯᱛᱚ ᱛᱟᱦᱮᱱᱟ᱾ ᱱᱤᱛᱚᱜ ᱪᱮᱫ ᱠᱳᱨᱴ ᱨᱮ ᱪᱮᱫ ᱟᱫᱮᱥ ᱠᱚ ᱮᱢ ᱠᱮᱫᱟ? ᱡᱟᱦᱟᱸᱭ ᱯᱟᱨᱴᱤ ᱜᱮ ᱴᱟᱠᱟᱢ ᱮᱢᱟ ᱠᱚᱣᱟ, ᱳᱯᱮᱱᱞᱤᱢ ᱮᱢᱟ ᱠᱚᱣᱟ, ᱛᱤᱱᱟᱹᱜ ᱯᱚᱭᱥᱟᱢ ᱮᱢᱟ ᱠᱚᱣᱟ, ᱪᱮᱫ ᱵᱟᱠᱷᱨᱟᱢ ᱮᱢᱟ ᱠᱚᱣᱟ᱾ ᱦᱮᱸ᱾ ᱠᱳᱨᱴ ᱨᱮ ᱦᱚᱞᱟᱱᱚᱜ ᱟᱰᱮᱨ ᱟᱸᱡᱚᱢ ᱠᱟᱜ ᱥᱮ ᱵᱟᱝ? ᱦᱮᱸ, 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 ᱟᱸᱡᱚᱢ ᱠᱟᱹᱧ᱾ ᱦᱳᱭ, ᱚᱱᱠᱟ ᱜᱮ ᱠᱳᱨᱴ ᱞᱟᱦᱟ ᱨᱮᱫᱚ ᱥᱚᱨᱠᱟᱨᱤ ᱥᱚᱝᱵᱤᱫᱷᱟᱱ ᱞᱟᱦᱟᱨᱮ ᱡᱚᱛᱚ ᱦᱚᱲ ᱠᱚ ᱡᱷᱩᱠᱟᱹᱜᱼᱟ᱾ ᱤᱧ ᱦᱚᱸ ᱚᱱᱟᱜᱤᱧ ᱠᱩᱞᱤ ᱠᱚᱣᱟ ᱵᱚᱞᱮ, ᱵᱷᱤᱰᱤᱭᱳ ᱯᱳᱥᱴ ᱟᱹᱧ ᱥᱮ ᱵᱟᱝ ᱥᱮ ᱪᱮᱫ, ᱚᱱᱟᱧ ᱠᱩᱞᱤ ᱠᱚᱣᱟ᱾ ᱟᱫᱚ ᱤᱧ ᱴᱷᱮᱱ ᱩᱱᱤ ᱜᱤᱫᱽᱨᱟᱹ, ᱩᱱᱤ ᱜᱮᱨᱮᱡᱽ ᱵᱟᱞᱟ ᱱᱚᱢᱵᱚᱨ ᱢᱮᱱᱟᱜᱼᱟ, ᱴᱷᱤᱠ ᱜᱮᱭᱟ? ᱟᱫᱚ ᱩᱱᱤ ᱜᱮᱨᱮᱡᱽ ᱵᱟᱞᱟ ᱱᱚᱢᱵᱚᱨ ᱢᱮᱱᱟᱜᱼᱟ, ᱟᱨ ᱟᱢᱮᱢ ᱯᱷᱳᱱ ᱫᱟᱲᱮᱣᱟᱭ ᱠᱷᱟᱡ, ᱴᱷᱤᱠ ᱜᱮᱭᱟ? ᱟᱢᱮᱢ ᱯᱷᱳᱱ ᱫᱟᱲᱮᱣᱟᱭ ᱠᱷᱟᱡ ᱱᱚᱣᱟ ᱢᱮᱛᱟᱭᱟ ᱡᱮ ᱡᱩᱫᱤ ᱟᱯᱮ ᱱᱚᱣᱟ ᱡᱩᱫᱤ ᱪᱟᱵᱟ ᱯᱮ ᱢᱮᱱᱮᱫ ᱠᱟᱱ ᱠᱷᱟᱡ, ᱪᱟᱵᱟ ᱠᱟᱛᱮ ᱟᱯᱮ ᱡᱟᱸᱜᱟ ᱥᱟᱵᱚᱜ ᱯᱮ ᱟᱨ ᱪᱟᱞᱟᱜ ᱯᱮ, ᱵᱟᱠᱷᱟᱡ ᱠᱳᱨᱴ ᱨᱮᱠᱚ ᱠᱷᱤᱪᱟᱹᱣ ᱯᱮᱭᱟ ᱮᱥᱟ᱾ ᱛᱚ ᱱᱩᱠᱩ ᱫᱚ ᱠᱳᱨᱴ ᱠᱟᱪᱟᱦᱟᱹᱨᱤ ᱵᱟᱞᱟ ᱦᱚᱲ ᱠᱟᱱᱟ ᱠᱚ, ᱠᱳᱨᱴ ᱨᱮᱠᱚ ᱠᱷᱤᱪᱟᱹᱣ ᱯᱮᱭᱟ, ᱪᱟᱞᱟᱜ ᱨᱮᱜᱮ ᱛᱟᱦᱮᱱᱚᱜᱼᱟ᱾ ᱟᱨ ᱱᱤᱛᱚᱜ ᱤᱧᱟᱹᱜ ᱢᱟᱜᱽ ᱫᱚ ᱱᱚᱣᱟ ᱜᱮ ᱢᱮᱱᱟᱜᱼᱟ, ᱚᱱᱟ ᱜᱟᱹᱰᱤ ᱦᱚᱸ ᱤᱧ ᱜᱤᱧ ᱦᱟᱛᱟᱣᱟ, ᱠᱩᱢᱵᱽᱲᱩ ᱜᱟᱹᱰᱤ ᱦᱚᱸ, ᱟᱨ ᱱᱟᱣᱟ ᱜᱟᱹᱰᱤ ᱦᱟᱛᱟᱣ ᱦᱩᱭᱩᱜᱼᱟ ᱢᱤᱫᱴᱮᱡ᱾ ᱚᱱᱟ ᱟᱹᱰᱤ ᱩᱥᱟᱹᱨᱟ ᱠᱚ ᱠᱟᱹᱢᱤ ᱡᱮᱢᱚᱱ, ᱡᱩᱫᱤ ᱪᱟᱵᱟᱜ ᱠᱷᱟᱡ᱾ ᱟᱨ ᱤᱧ ᱡᱮᱭᱥᱮ ᱡᱮᱭᱥᱮᱧ ᱩᱭᱦᱟᱹᱨ ᱤᱫᱤᱭᱟ, ᱛᱮᱭᱥᱮ ᱛᱮᱭᱥᱮᱧ ᱠᱟᱹᱢᱤ ᱤᱫᱤᱭᱟ᱾ ᱛᱤᱱᱟᱹᱜ ᱥᱚᱢᱚᱭ ᱪᱟᱞᱟᱜᱼᱟ, ᱩᱱᱟᱹᱜ ᱜᱮ ᱵᱤᱛᱟᱹᱣ ᱤᱫᱤᱭᱟ᱾ ᱦᱳᱭ, ᱛᱤᱱᱟᱹᱜ ᱵᱤᱛᱟᱹᱜᱼᱟ, ᱤᱱᱟᱹᱜ ᱜᱮ ᱜᱷᱟᱣ ᱞᱟᱹᱴᱩᱜᱼᱟ᱾ ᱦᱟᱨ ᱫᱤᱱ ᱢᱤᱫᱴᱮᱡ ᱱᱟᱭᱟ ᱥᱴᱮᱯ ᱤᱧ ᱠᱟᱹᱢᱤᱭᱟ ᱚᱱᱟ ᱜᱟᱹᱰᱤ ᱵᱟᱨᱮᱛᱮ᱾ ᱣᱟᱹᱠᱤᱞ ᱥᱟᱞᱟᱜ ᱜᱟᱞᱢᱟᱨᱟᱣ ᱪᱩᱠᱟᱹᱣ ᱠᱟᱜ ᱱᱤᱛᱚᱜ᱾ ᱜᱟᱯᱟ ᱤᱧ ᱵᱟᱹᱧ ᱪᱟᱞᱟᱜᱼᱟ, ᱢᱮᱭᱟᱝ ᱤᱧ ᱪᱟᱞᱟᱜᱼᱟ ᱰᱨᱟᱯᱷᱴᱤᱝ ᱞᱟᱹᱜᱤᱫ᱾ ᱦᱮᱸ᱾ ᱪᱚᱞᱚ, ᱠᱳᱭ ᱵᱟᱛ ᱵᱟᱝ ᱠᱟᱱᱟ, ᱴᱷᱤᱠ ᱜᱮᱭᱟ᱾ ᱛᱚ ᱴᱷᱤᱠ ᱜᱮᱭᱟ, ᱛᱚᱵᱮ ᱵᱷᱤᱰᱤᱭᱳ ᱫᱤᱥᱚᱢ ᱨᱮᱱ ᱦᱚᱲ ᱵᱟᱰᱟᱭ ᱦᱚᱪᱚ ᱠᱚ ᱦᱩᱭᱩᱜᱼᱟ᱾ ᱦᱳᱭ, ᱢᱟ, ᱚᱱᱟ ᱟᱢ ᱟᱲᱟᱜ ᱠᱷᱟᱡ ᱟᱲᱟᱜ ᱢᱮ ᱯᱩᱨᱟᱹ᱾ ᱦᱮᱸ, ᱡᱮ ᱟᱵᱚ ᱦᱚᱲ ᱦᱚᱯᱚᱱ ᱥᱟᱞᱟᱜ ᱪᱮᱫ ᱱᱟᱦᱟᱪᱟᱨ ᱦᱩᱭᱩᱜ ᱠᱟᱱᱟ ᱯᱩᱞᱤᱥᱟᱜ, ᱥᱮ ᱵᱟᱝ? ᱦᱳᱭ, ᱟᱨ ᱱᱤᱛᱚᱜ ᱚᱱᱟ ᱨᱮᱭᱟᱜ ᱪᱮᱫ ᱠᱚ ᱦᱩᱭᱩᱜᱼᱟ ᱦᱟᱸᱜ, ᱟᱜᱽᱞᱟ ᱠᱚ ᱵᱟᱲᱟᱭ ᱞᱮᱠᱷᱟᱱ ᱟᱨᱦᱚᱸ ᱵᱚᱱ ᱟᱯᱰᱮᱴ ᱨᱮᱠᱚ ᱧᱮᱞᱟ ᱦᱟᱸᱜ᱾ ᱚᱱᱟ ᱠᱚ ᱵᱟᱲᱟᱭ ᱦᱚᱪᱚ ᱠᱚᱯᱮ᱾ ᱦᱮᱸ, ᱦᱚᱲ ᱦᱚᱯᱚᱱ ᱱᱚᱜᱼᱚᱭ ᱜᱟᱹᱰᱤ ᱠᱩᱢᱵᱽᱲᱩ ᱠᱟᱛᱮ, ᱠᱩᱢᱵᱽᱲᱩ ᱯᱩᱞᱤᱥ ᱧᱟᱢ ᱠᱟᱛᱮ ᱢᱟᱱᱮ ᱵᱟᱠᱚ ᱥᱟᱵᱮᱫ ᱠᱚᱣᱟ᱾ ᱦᱮᱸ᱾ ᱱᱚᱜᱼᱚᱭ ᱠᱚ ᱢᱮᱱᱟ, ᱱᱚᱜᱼᱚᱭ ᱜᱟᱹᱰᱤ ᱛᱤᱱᱟᱹᱜ ᱢᱟᱱᱮ ᱱᱟᱤᱱᱥᱟᱯᱷᱤ ᱦᱩᱭᱩᱜ ᱠᱟᱱᱟ᱾ ᱟᱫᱚ ᱪᱚᱞᱚ, ᱟᱵᱚ ᱦᱚᱸ ᱠᱳᱨᱴ ᱫᱩᱣᱟᱹᱨ ᱵᱚᱱ ᱧᱮᱞᱟ᱾ ᱦᱮᱸ ᱛᱚ᱾ ᱟᱵᱚ ᱞᱟᱹᱜᱤᱫ ᱥᱚᱝᱵᱤᱫᱷᱟᱱ ᱪᱮᱫ ᱮ ᱢᱮᱱᱫᱟ? ᱟᱹᱫᱤᱵᱟᱹᱥᱤᱭᱟᱜ ᱜᱟᱹᱰᱤ ᱠᱟᱱᱟ᱾ ᱴᱷᱤᱠ ᱜᱮᱭᱟ ᱛᱚᱵᱮ ᱢᱚᱱᱟ ᱫᱟ᱾ ᱴᱷᱤᱠ ᱜᱮᱭᱟ, ᱢᱟ᱾ ᱦᱮᱸ᱾ ᱵᱷᱤᱰᱤᱭᱳᱧ ᱡᱩᱛ ᱠᱟᱜ ᱞᱮᱜᱮ, ᱴᱷᱤᱠ ᱜᱮᱭᱟ? ᱦᱮᱸ, ᱢᱟ, ᱴᱷᱤᱠ ᱜᱮᱭᱟ᱾ ᱢᱟ ᱛᱚᱵᱮ, ᱴᱷᱤᱠ ᱜᱮᱭᱟ᱾ ᱴᱷᱤᱠ ᱜᱮᱭᱟ᱾ ᱛᱚ ᱜᱟᱛᱮ ᱠᱚ, ᱚᱱᱮ ᱚᱱᱠᱟ ᱯᱮ ᱟᱸᱡᱚᱢ ᱠᱮᱫᱟ, ᱜᱟᱹᱰᱤ ᱡᱟᱦᱟᱸ ᱨᱮᱧ ᱞᱟᱹᱭ ᱟᱯᱮ ᱛᱟᱦᱮᱱᱟ, ᱚᱱᱟ ᱨᱮᱭᱟᱜ ᱞᱟᱥᱴ᱾ ᱛᱚ ᱜᱟᱹᱰᱤ ᱠᱚ ᱮᱢ ᱮᱱᱟ ᱯᱩᱞᱤᱥ, ᱤᱱᱟᱹᱜ ᱪᱩᱛᱤᱭᱟᱹ ᱢᱤᱞᱟᱹᱣ ᱠᱟᱱᱟ ᱠᱚ ᱵᱷᱟᱴᱳᱞ ᱯᱷᱟᱹᱲᱤ ᱨᱮᱱ ᱟᱨ ᱦᱟᱸᱰᱮ ᱵᱟᱨᱥᱳᱭ ᱨᱮᱱ᱾ ᱛᱚ ᱩᱱᱠᱩ ᱦᱚᱲ ᱜᱤᱫᱽᱨᱟᱹ ᱠᱟᱱ ᱛᱟᱦᱮᱸ, ᱜᱟᱹᱰᱤ ᱠᱚ ᱮᱢᱟ ᱫᱮᱭᱟ ᱵᱷᱟᱝᱲᱤ ᱠᱟᱛᱮ, ᱢᱮᱛᱟᱣ ᱫᱮᱭᱟ ᱠᱚ, "ᱠᱩᱢᱵᱽᱲᱩ ᱠᱮᱫᱟ ᱯᱮ, ᱪᱤᱠᱟ ᱠᱮᱫᱟ ᱵᱟᱞᱮ ᱵᱟᱲᱟᱭᱟ, ᱡᱩᱛ ᱪᱮᱫ ᱞᱮᱠᱟ ᱛᱟᱦᱮᱸ ᱠᱟᱱᱟ ᱚᱱᱠᱟ ᱮᱢᱟ ᱞᱮᱯᱮ᱾" ᱟᱨ ᱱᱤᱛᱚᱜ ᱩᱱᱠᱩ ᱠᱷᱟᱹᱞᱤ ᱠᱚ ᱮᱢ ᱠᱟᱛᱮ ᱠᱩᱢᱵᱽᱲᱩ ᱥᱟᱞᱟᱜ ᱛᱤᱱᱟᱹᱜ ᱨᱤᱞᱮᱥᱚᱱ, ᱛᱚ ᱱᱩᱠᱩ ᱯᱩᱞᱤᱥ ᱦᱚᱲᱟᱜ ᱥᱟᱱᱛᱟᱞᱤᱭᱟᱜ ᱯᱟᱣᱟᱨ ᱟᱨ ᱠᱳᱨᱴ ᱨᱮᱭᱟᱜ ᱛᱤᱱᱟᱹᱜ ᱯᱟᱣᱟᱨ, ᱚᱱᱟ ᱩᱫᱩᱜ ᱠᱚ ᱦᱩᱭᱩᱜᱼᱟ ᱛᱷᱚᱲᱟ ᱜᱟᱱ᱾ ᱛᱚ ᱴᱷᱤᱠ ᱜᱮᱭᱟ, ᱟᱨ ᱪᱮᱫ ᱠᱚ ᱦᱩᱭᱩᱜ ᱠᱟᱱᱟ ᱯᱚᱨᱮᱛᱮ, ᱛᱮᱦᱮᱧᱟᱜ ᱵᱷᱤᱰᱤᱭᱳ ᱫᱚ ᱟᱯᱟᱛᱚᱛᱚ ᱱᱤᱱᱟᱹᱜ ᱜᱮ ᱢᱩᱪᱟᱹᱫ᱾ ᱜᱷᱚᱴᱚᱱᱟ ᱫᱚ ᱱᱚᱜᱼᱚ ᱱᱟ ᱦᱩᱭ ᱠᱟᱱᱟ᱾ ᱛᱚ ᱴᱷᱤᱠ ᱜᱮᱭᱟ, ᱟᱨᱦᱚᱸ ᱮᱴᱟᱜ ᱵᱷᱤᱰᱤᱭᱳ ᱨᱮᱵᱚᱱ ᱧᱟᱯᱟᱢᱟ, ᱴᱷᱤᱠ ᱜᱮᱭᱟ᱾ ᱛᱚ ᱪᱮᱥᱴᱟᱭᱟ ᱛᱤᱱᱟᱹᱜ ᱜᱟᱱ ᱦᱮᱞᱯ, ᱡᱚᱛᱚ ᱠᱚ ᱦᱚᱲ ᱥᱟᱯᱳᱨᱴ, ᱟᱨ ᱟᱯᱮ ᱥᱟᱯᱳᱨᱴ ᱟᱹᱧ ᱯᱮ, ᱛᱤᱱᱟᱹᱜ ᱜᱟᱱ ᱥᱚᱢᱚᱭ ᱤᱧ ᱮᱢ ᱫᱟᱲᱮᱭᱟᱜᱼᱟ᱾ ᱛᱚ ᱱᱩᱠᱩ ᱠᱳᱨᱴ ᱫᱩᱣᱟᱹᱨ ᱨᱮ ᱪᱮᱫ ᱞᱮᱠᱟ ᱦᱤᱨᱤ ᱦᱚᱪᱚ ᱠᱚ ᱦᱩᱭᱩᱜᱼᱟ, ᱚᱱᱟ ᱦᱚᱸ ᱫᱤᱠᱩ ᱦᱤᱨᱤ ᱦᱚᱪᱚ ᱠᱚ ᱦᱩᱭᱩᱜᱼᱟ, ᱟᱨ ᱵᱟᱝᱠᱷᱟᱱ ᱫᱚ ᱚᱱᱟ ᱫᱚᱠᱟᱱ ᱚᱲᱟᱜ ᱩᱱᱠᱩ ᱚᱠᱚᱭ ᱠᱚ ᱠᱩᱢᱵᱽᱲᱩ ᱠᱚ ᱥᱟᱢᱟᱱ ᱠᱚ ᱫᱚᱦᱚ ᱠᱟᱫᱟ, ᱨᱟᱯᱟᱜ ᱦᱩᱭᱩᱜᱼᱟ᱾ ᱛᱚ ᱴᱷᱤᱠ ᱜᱮᱭᱟ, ᱪᱮᱫ ᱠᱚ ᱦᱩᱭᱩᱜ ᱠᱟᱱᱟ ᱛᱟᱦᱚᱞᱮ ᱧᱮᱞ ᱦᱚᱪᱚᱭᱮᱫ ᱵᱮᱱᱟ, ᱯᱚᱨᱮ ᱟᱨᱦᱚᱸ ᱚᱱᱟᱨᱮ ᱟᱯᱰᱮᱴ ᱦᱤᱡᱩᱜ ᱠᱷᱟᱱ ᱧᱮᱞ ᱦᱚᱪᱚ ᱵᱚᱱᱟ, ᱴᱷᱤᱠ ᱜᱮᱭᱟ᱾